ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱟᱨ ᱚᱱᱟ ᱥᱟᱶᱛᱮ ᱵᱟᱞᱮ ᱥᱟᱠᱟᱢ ᱱᱤᱭᱩᱡᱽ ᱯᱟᱦᱴᱟ ᱥᱮᱱ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚᱵᱮ ᱠᱷᱟᱱ ᱛᱮᱦᱮᱧ ᱡᱟᱦᱟᱱᱟᱜ ᱟᱵᱚ ᱵᱚ ᱦᱮᱡ ᱥᱮᱴᱮᱨ ᱟᱠᱟᱱᱟ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱚ ᱡᱟᱢᱫᱟ ᱵᱚᱱᱚᱛ ᱨᱮᱱᱟᱜ ᱡᱟᱦᱟᱸ ᱱᱚᱣᱟ ᱫᱩᱱᱫᱩᱯᱤᱲ ᱟᱹᱛᱩ ᱨᱮ, ᱫᱩᱱᱫᱩᱯᱤᱲ ᱨᱮ ᱡᱟᱦᱟᱱᱟᱜ ᱢᱮᱱᱟᱜᱼᱟ ᱢᱤᱫᱴᱟᱝ ᱪᱟᱯᱲᱟ ᱟᱹᱛᱩ, ᱱᱚᱰᱮ ᱵᱚ ᱧᱮᱞ ᱫᱟᱲᱮᱭᱟᱜ ᱠᱟᱱᱟ ᱱᱚᱣᱟ ᱡᱟᱦᱮᱨ, ᱱᱚᱣᱟ ᱡᱟᱦᱮᱨ ᱨᱮ ᱡᱟᱦᱟᱸ ᱵᱚ ᱧᱮᱞᱮᱜᱼᱟ ᱱᱚᱣᱟ ᱪᱤᱛᱟᱹᱨ, ᱱᱚᱣᱟ ᱠᱚᱫᱚ ᱱᱟᱦᱟᱜ ᱪᱟᱯᱲᱟ ᱜᱚᱨᱟᱢ ᱡᱟᱦᱮᱨ ᱜᱟᱲ ᱠᱟᱱᱟ᱾ ᱛᱮᱦᱮᱧ ᱱᱚᱰᱮ ᱟᱹᱰᱤ ᱪᱮᱦᱨᱟ ᱠᱚ ᱯᱟᱹᱪᱨᱤ ᱟᱠᱟᱫᱼᱟ, ᱡᱟᱦᱮᱨ ᱚᱲᱟᱜ ᱠᱚᱵᱚᱱ ᱧᱮᱞ ᱫᱟᱲᱮᱭᱟᱜ ᱠᱟᱱᱟ ᱱᱚᱰᱮ᱾ ᱛᱚᱵᱮ ᱠᱷᱟᱱ ᱟᱹᱰᱤ ᱥᱟᱸᱜᱮ ᱦᱚᱲ ᱠᱚ ᱵᱷᱤᱲ ᱟᱠᱟᱱᱟ᱾ ᱚᱱᱟ ᱥᱟᱶᱛᱮ ᱱᱟᱦᱟᱜ ᱛᱮᱦᱮᱧ ᱱᱤᱛᱚᱜ ᱱᱟᱦᱟᱜ ᱟᱵᱚ ᱱᱚᱣᱟ ᱟᱹᱛᱩ ᱨᱤᱱᱤᱡ ᱢᱤᱫᱴᱟᱝ ᱵᱟᱵᱟ ᱦᱚᱲ ᱛᱤᱠᱤᱱ ᱵᱚ ᱠᱩᱞᱤ ᱧᱚᱜ ᱠᱤᱱᱟ, ᱩᱱᱠᱤᱱ ᱱᱚᱰᱮ ᱛᱮᱦᱮᱧ ᱡᱟᱦᱟᱱᱟᱜ ᱱᱚᱣᱟ ᱪᱮᱫ ᱵᱮᱱᱟᱜ ᱠᱟᱱᱟ ᱱᱚᱰᱮ ᱟᱹᱵᱤᱱᱟᱜ ᱵᱟᱲᱟᱭ ᱦᱤᱥᱟᱹᱵ ᱛᱮ ᱱᱚᱣᱟ ᱡᱟᱦᱮᱨ ᱵᱷᱤᱛᱤᱨ ᱨᱮ? ᱚᱱᱟ ᱢᱟ ᱟᱹᱞᱤᱧ ᱢᱟ ᱵᱟᱹᱞᱤᱧ ᱵᱟᱲᱟᱭ ᱫᱟᱲᱮᱭᱟᱜ ᱠᱟᱱᱟ, ᱪᱮᱫ ᱚᱲᱟᱜ ᱠᱚ ᱵᱮᱱᱟᱣᱟ, ᱪᱮᱫ ᱚᱲᱟᱜ, ᱚᱱᱮ ᱚᱱᱟ ᱜᱮᱛᱚ ᱵᱟᱹᱧ ᱨᱚᱲ ᱫᱟᱲᱮᱭᱟᱜ ᱠᱟᱱᱟ᱾ ᱱᱚᱣᱟ ᱵᱷᱤᱛᱤᱨ ᱨᱮ ᱟᱯᱮ ᱱᱚᱣᱟ ᱡᱟᱦᱮᱨ ᱜᱟᱲ ᱨᱮ ᱵᱮᱱᱟᱜ ᱢᱟᱲᱟᱝ ᱨᱮ ᱟᱯᱮ ᱢᱤᱫ ᱵᱟᱨ ᱯᱚᱫ ᱟᱹᱛᱩ ᱨᱮ ᱯᱮ ᱜᱟᱯᱟᱞᱢᱟᱨᱟᱣ ᱢᱟᱹᱡᱷᱤ ᱫᱩᱣᱟᱨᱟ ᱛᱮ ᱦᱩᱭ ᱞᱮᱱᱟ ᱪᱮ ᱵᱟᱝ? ᱟᱹᱞᱤᱧᱟᱜ ᱛᱷᱨᱩ ᱛᱮᱫᱚ ᱵᱟᱭ ᱦᱩᱭ ᱟᱠᱟᱱᱟ᱾ ᱟᱨ ᱟᱫᱚ ᱤᱧ ᱢᱟ ᱱᱚᱣᱟ ᱥᱚᱲᱚᱠ ᱥᱮᱫ ᱨᱤᱧ ᱛᱟᱦᱮᱱᱟ, ᱱᱟᱦᱟᱜ ᱱᱟᱰᱮ ᱱᱟᱦᱟᱜ ᱞᱤᱧ ᱵᱟᱡᱟᱜᱼᱟ᱾ ᱟᱫᱚᱧ ᱢᱮᱱᱟ, ᱩᱱᱠᱩ ᱡᱚᱜᱚᱱᱱᱟᱛᱷ ᱢᱚᱱᱫᱤᱨ ᱚᱸᱰᱮ ᱢᱮᱱᱟᱜᱼᱟ, ᱚᱠᱚᱭᱟᱜ ᱥᱮᱵᱟ ᱱᱚᱰᱮ ᱫᱚ ᱡᱚᱜᱚᱱᱱᱟᱛᱷ ᱤᱧ ᱢᱮᱛᱟᱭ ᱠᱟᱱᱟ, ᱚᱠᱚᱭ ᱡᱚᱜᱚᱱᱱᱟᱛᱷ ᱦᱤᱡᱩᱜ ᱤᱧ ᱢᱮᱛᱟᱣ ᱠᱟᱱᱟ᱾ ᱱᱚᱣᱟ ᱤᱫᱤ ᱠᱟᱛᱮᱫ ᱟᱹᱛᱩ ᱨᱮ ᱪᱮᱫ ᱢᱤᱫ ᱵᱟᱨ ᱫᱷᱟᱣ ᱜᱟᱯᱟᱞᱢᱟᱨᱟᱣ ᱦᱩᱭ ᱞᱮᱱᱟ ᱪᱮ ᱵᱟᱝᱟ? ᱟᱹᱞᱤᱧ ᱫᱚ ᱚᱱᱟ ᱫᱩᱯᱲᱩᱵ ᱠᱚᱫᱚ ᱵᱟᱹᱞᱤᱧ ᱛᱟᱦᱮᱸ ᱦᱚᱪᱚ ᱠᱚ, ᱜᱟᱯᱟᱞᱢᱟᱨᱟᱣ ᱮᱱ ᱜᱮᱪᱚ, ᱚᱱᱟ ᱵᱟᱹᱧ ᱨᱚᱲ ᱫᱟᱲᱮᱭᱟᱜᱼᱟ᱾ ᱦᱳᱭ, ᱤᱧ ᱫᱚ ᱫᱩᱯᱲᱩᱵ ᱠᱚᱫᱚ ᱵᱟᱹᱧ ᱪᱟᱞᱟᱣ ᱟᱠᱟᱱᱟ᱾ ᱟᱪᱪᱷᱟ, ᱟᱹᱵᱤᱱᱟᱜ ᱩᱭᱦᱟᱹᱨ ᱛᱮ ᱱᱚᱣᱟ ᱟᱞᱮ ᱫᱚ ᱚᱠᱟ ᱦᱤᱞᱳᱜ ᱱᱟᱦᱟᱜ ᱠᱚ ᱞᱟᱹᱭᱟ, ᱢᱤᱫᱴᱤᱡ ᱠᱚᱲᱟᱭ ᱢᱟᱱᱟ ᱠᱮᱫ ᱛᱟᱞᱮᱭᱟ, ᱤᱱᱟᱹ ᱦᱤᱞᱳᱜ ᱞᱤᱧ ᱪᱟᱞᱟᱣ ᱞᱮᱱᱟ, ᱪᱮᱫ ᱟᱯᱮ ᱤᱭᱟᱹ ᱦᱚᱲ? ᱵᱟᱝᱟ, ᱚᱸᱰᱮ ᱫᱚ ᱢᱟᱱᱮ ᱟᱞᱚ ᱵᱮᱱᱟᱜ ᱢᱟ, ᱤᱱᱟᱹ ᱢᱮᱱᱮᱜᱼᱟ᱾ ᱟᱪᱪᱷᱟ, ᱟᱹᱵᱤᱱ ᱢᱟ ᱢᱟᱨᱮ ᱢᱟᱹᱡᱷᱤ ᱠᱟᱱᱟ ᱵᱤᱱ ᱱᱟᱦᱟᱜ ᱱᱚᱣᱟ ᱪᱟᱯᱲᱟ ᱜᱚᱨᱟᱢ ᱨᱤᱱᱤᱡ, ᱤᱱᱟᱹᱠᱷᱟᱱ ᱟᱹᱵᱤᱱᱟᱜ ᱩᱭᱦᱟᱹᱨ ᱛᱮ ᱡᱟᱦᱟᱱᱟᱜ ᱱᱚᱰᱮ ᱛᱮᱦᱮᱧ ᱵᱮᱱᱟᱜ ᱠᱟᱱᱟ ᱡᱟᱦᱮᱨ ᱵᱷᱤᱛᱤᱨ ᱨᱮ, ᱱᱚᱣᱟ ᱛᱤᱱᱟᱹᱜ ᱵᱮᱥ ᱦᱩᱭᱩᱜ ᱠᱟᱱᱟ ᱪᱮ ᱠᱷᱟᱨᱟᱯ ᱦᱩᱭᱩᱜ ᱠᱟᱱᱟ? ᱟᱹᱞᱤᱧᱟᱜ ᱦᱤᱥᱟᱹᱵ ᱫᱚ ᱡᱟᱦᱮᱨ ᱵᱷᱤᱛᱨᱤ ᱫᱚ ᱵᱟᱝ ᱜᱮᱭᱟ ᱱᱟᱦᱟᱜ, ᱟᱹᱞᱤᱧᱟᱜ ᱦᱤᱥᱟᱹᱵ ᱫᱚ ᱵᱚᱸᱜᱟ ᱚᱲᱟᱜ ᱫᱚ ᱦᱩᱱᱟᱹᱝ ᱴᱷᱤᱠ ᱜᱮᱭᱟ᱾ ᱟᱪᱪᱷᱟ, ᱱᱚᱣᱟ ᱤᱫᱤ ᱠᱟᱛᱮ ᱱᱟᱭᱠᱮ ᱪᱮᱫ ᱮ ᱞᱟᱹᱭᱮᱜᱼᱟ? ᱱᱟᱭᱠᱮ, ᱩᱱᱤ ᱢᱟ ᱟᱹᱞᱤᱧ ᱪᱮᱛᱟᱱ ᱨᱮᱜᱮ ᱠᱚᱠᱞᱚ ᱱᱟᱭᱠᱮ ᱫᱚ, ᱩᱱᱤ ᱫᱚ ᱪᱮᱫ ᱦᱚᱸ ᱵᱟᱭ ᱵᱟᱰᱟᱭᱟ, ᱫᱟᱜ ᱮᱢ ᱫᱩᱞ ᱦᱚᱪᱚ ᱨᱮᱦᱚᱸ ᱫᱩᱞᱟ᱾ ᱦᱚᱸ, ᱚᱱᱟ ᱢᱮᱱ ᱦᱤᱥᱟᱹᱵ᱾ ᱟᱨ ᱡᱟᱦᱟᱸ ᱨᱮᱢ ᱦᱚᱦᱚᱣᱟᱭ ᱠᱷᱟᱱ ᱚᱸᱰᱮ ᱫᱚ ᱵᱟᱭ ᱪᱟᱞᱟᱣᱟ᱾ ᱟᱪᱪᱷᱟ, ᱡᱟᱦᱮᱨ ᱜᱟᱲ ᱵᱷᱤᱛᱤᱨ ᱨᱮ ᱡᱩᱫᱤ ᱛᱮᱦᱮᱧ ᱪᱟᱯᱲᱟ ᱜᱚᱨᱟᱢ ᱨᱮ ᱱᱚᱰᱮ ᱮᱦᱚᱵ ᱮᱱᱟ, ᱱᱚᱝᱠᱟ ᱯᱨᱚᱡᱮᱠᱴ ᱠᱚ ᱵᱮᱱᱟᱣᱮᱫᱼᱟ, ᱤᱱᱟᱹᱠᱷᱟᱱ ᱦᱤᱡᱩᱜ ᱠᱟᱱ ᱫᱤᱱ ᱨᱮ ᱡᱚᱛᱚ ᱜᱮ ᱡᱟᱦᱟᱸ ᱡᱮᱜᱮ ᱡᱮᱜᱮᱛ ᱡᱟᱠᱟᱛ, ᱫᱷᱟᱹᱨᱛᱤ ᱡᱟᱠᱟᱛ ᱨᱮ ᱡᱟᱦᱮᱨ ᱜᱟᱲ ᱵᱮᱱᱟᱜᱼᱟ, ᱱᱚᱣᱟ ᱡᱟᱦᱮᱨ ᱜᱟᱲ ᱵᱷᱤᱛᱤᱨ ᱨᱮ ᱱᱚᱝᱠᱟ ᱠᱚ ᱵᱮᱱᱟᱣ ᱠᱷᱟᱱ ᱱᱟᱯᱟᱭ ᱦᱩᱭᱩᱜᱼᱟ, ᱟᱵᱚ ᱥᱟᱨᱱᱟ ᱫᱷᱚᱨᱚᱢ ᱵᱟᱧᱪᱟᱣ ᱛᱟᱦᱮᱱᱟ? ᱵᱟᱝᱜᱮ, ᱡᱟᱦᱮᱨ ᱜᱟᱲ ᱟᱵᱚ ᱫᱚ ᱵᱟᱧᱪᱟᱣ ᱛᱟᱦᱮᱱᱟ᱾ ᱚᱱᱟ ᱫᱚ ᱱᱟᱯᱟᱭ ᱫᱚ ᱵᱟᱭ ᱦᱩᱭᱩᱜᱼᱟ᱾ ᱤᱱᱟᱹᱠᱷᱟᱱ ᱱᱚᱰᱮ ᱟᱵᱚ ᱵᱮᱱᱟᱣ ᱦᱚᱪᱚ ᱟᱠᱚᱣᱟ ᱪᱮ ᱵᱟᱵᱚ ᱵᱮᱱᱟᱣ ᱦᱚᱪᱚ ᱟᱠᱚᱣᱟ? ᱟᱹᱞᱤᱧᱟᱜ ᱢᱮᱱ ᱦᱤᱥᱟᱹᱵ ᱢᱟ ᱱᱟᱦᱟᱜ ᱵᱟᱝ ᱜᱮ ᱱᱟᱦᱟᱜ ᱟᱹᱞᱤᱧᱟᱜ ᱩᱭᱦᱟᱹᱨ ᱫᱚ᱾ ᱟᱨᱦᱚᱸ ᱱᱤᱛᱚᱜ ᱟᱨ ᱢᱤᱫ ᱵᱟᱨ ᱦᱚᱲ ᱵᱚ ᱠᱩᱞᱤ ᱧᱚᱜ ᱠᱤᱱᱟ᱾ ᱵᱟᱵᱟ, ᱟᱹᱵᱤᱱᱟᱜ ᱟᱹᱛᱩ ᱫᱚ ᱚᱠᱟᱨᱮ? ᱟᱹᱞᱤᱧ ᱱᱚᱰᱮ ᱜᱮ ᱪᱟᱯᱲᱟ ᱜᱚᱨᱟᱢ ᱜᱮ ᱱᱟᱦᱟᱜ᱾ ᱪᱟᱯᱲᱟ ᱜᱚᱨᱟᱢ ᱜᱮ᱾ ᱟᱪᱪᱷᱟ, ᱱᱚᱰᱮ ᱡᱟᱦᱟᱸ ᱵᱮᱱᱟᱜ ᱠᱟᱱᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱫᱼᱟ, ᱪᱮᱫ ᱵᱤᱱ ᱵᱟᱲᱟᱭᱟ? ᱪᱮᱫ ᱦᱚᱸ ᱵᱟᱹᱞᱤᱧ ᱵᱟᱲᱟᱭᱟ, ᱟᱞᱮ ᱢᱟ ᱵᱟᱞᱮ ᱛᱟᱦᱮᱸ ᱠᱟᱱᱟ, ᱱᱩᱭ ᱠᱟᱛᱷᱟ ᱨᱮᱜᱮ ᱞᱟᱹᱭ ᱫᱚ ᱵᱟᱹᱞᱤᱧ ᱢᱮᱱᱟ, ᱥᱚᱛᱚ ᱵᱚᱦᱚᱜ ᱥᱟᱵ ᱠᱟᱛᱮ ᱱᱤᱛ ᱚᱱᱛᱮ ᱯᱚᱧᱪᱟᱭᱮᱛ ᱨᱮ ᱪᱮᱛᱟᱱ ᱴᱚᱞᱟ ᱨᱮᱠᱚ ᱵᱮᱱᱟᱣ ᱦᱚᱪᱚ ᱟᱠᱚ ᱠᱟᱛᱷᱟ ᱞᱮᱠᱟᱱᱟᱜ, ᱛᱟᱨᱯᱚᱨᱮ ᱱᱟᱦᱟᱜ ᱩᱱᱠᱩ ᱞᱟ ᱦᱚᱪᱚ ᱠᱮᱫᱟ ᱠᱚ, ᱮᱢᱟᱱ ᱦᱚᱪᱚ ᱠᱮᱫᱟ ᱠᱚ, ᱛᱟᱭᱚᱢ ᱛᱮᱠᱚ ᱢᱮᱱᱟ ᱚᱸᱰᱮ ᱱᱚᱝᱠᱟ ᱵᱮᱱᱟᱜᱼᱟ, ᱚᱱᱟ ᱵᱟᱦᱟ ᱥᱮᱫ ᱨᱮ ᱵᱮᱱᱟᱣ ᱨᱮ ᱫᱚᱨᱠᱟᱨ ᱛᱟᱵᱚ᱾ ᱟᱵᱚ ᱩᱢᱩᱞ ᱵᱟᱠᱷᱨᱟ ᱱᱚᱛᱮ ᱨᱮ ᱵᱮᱱᱟᱣ ᱨᱮ ᱫᱚᱨᱠᱟᱨ ᱠᱟᱛᱷᱟ᱾ ᱱᱚᱣᱟ ᱤᱫᱤ ᱠᱟᱛᱮ ᱢᱤᱫ ᱫᱷᱟᱣ ᱜᱟᱱ ᱫᱩᱯᱲᱩᱵ ᱦᱩᱭ ᱟᱠᱟᱱᱟ ᱪᱮ ᱵᱟᱝᱟ ᱟᱹᱛᱩ ᱨᱮ? ᱫᱩᱯᱲᱩᱵ ᱠᱚ ᱛᱤᱱᱟᱹᱜ ᱩᱱᱠᱩ ᱠᱚ ᱢᱮᱱ ᱥᱮ ᱫᱩᱣᱟᱹᱨ ᱫᱷᱟᱨᱮ ᱫᱩᱲᱩᱵ ᱛᱟᱦᱮᱸ ᱠᱟᱱᱟ ᱠᱚ᱾ ᱟᱨ ᱵᱟᱨ ᱫᱷᱟᱣ ᱫᱚ ᱵᱟᱹᱧ ᱛᱟᱦᱮᱸ ᱠᱟᱱᱟ ᱢᱮᱱᱛᱮ ᱱᱟ᱾ ᱫᱩᱯᱲᱩᱵ ᱨᱮᱫᱚ ᱫᱩᱲᱩᱵ ᱫᱚ ᱟᱸᱡᱚᱢ ᱢᱮ, ᱫᱩᱲᱩᱵ ᱡᱚᱦᱚᱜ ᱫᱚ ᱚᱱᱟ ᱪᱮᱛᱟᱱ ᱴᱚᱞᱟ ᱨᱮ ᱦᱩᱰᱤᱧ ᱢᱟᱪᱷᱟ ᱜᱮ ᱦᱚᱦᱚᱭᱟ, ᱱᱚᱣᱟ ᱫᱩᱲᱩᱵ ᱠᱟᱱᱟ ᱵᱚ, ᱚᱱᱟ ᱫᱩᱲᱩᱵ ᱠᱟᱱᱟ᱾ ᱟᱠᱚ ᱚᱱᱟ ᱪᱮᱛᱟᱱ ᱴᱚᱞᱟ ᱨᱮ ᱠᱚ ᱯᱟᱥ ᱠᱮᱫ ᱠᱟᱛᱷᱟᱧ ᱢᱮᱱᱟ, ᱮᱲᱮ ᱫᱚ ᱵᱟᱝ ᱠᱟᱱᱟ᱾ ᱦᱳᱭ, ᱱᱩᱭ ᱵᱟᱵᱟ ᱴᱷᱤᱠ ᱜᱮ ᱨᱚᱲ ᱞᱮᱫᱟ᱾ ᱮᱸᱰᱮᱠᱷᱟᱱ ᱫᱚ ᱱᱚᱣᱟ ᱱᱚᱰᱮ ᱡᱟᱦᱮᱨ ᱵᱷᱤᱛᱤᱨ ᱨᱮ ᱱᱚᱣᱟ ᱡᱟᱦᱟᱱᱟᱜ ᱡᱚᱜᱚᱱᱱᱟᱛᱷ ᱯᱤᱴᱷᱚ ᱢᱮᱱᱛᱮ ᱡᱟᱦᱟᱸ ᱧᱮᱞᱚᱜ ᱠᱟᱱᱟ ᱠᱟᱜᱚᱡᱽ ᱨᱮ, ᱚᱱᱟ ᱵᱮᱱᱟᱜ ᱠᱟᱱᱟ, ᱱᱚᱣᱟ ᱤᱫᱤ ᱠᱟᱛᱮ ᱫᱚ ᱟᱹᱛᱩ ᱴᱚᱞᱟ ᱠᱚᱨᱮ ᱫᱚ ᱚᱱᱟ ᱫᱚ ᱵᱚᱞᱮ ᱟᱞᱮ ᱱᱚᱣᱟ ᱫᱩᱯᱲᱩᱵ ᱫᱚ ᱵᱟᱭ ᱦᱩᱭ ᱠᱟᱱᱟ᱾ ᱟᱞᱮ ᱱᱚᱣᱟ ᱴᱚᱞᱟ ᱨᱮ ᱵᱟᱞᱮ ᱫᱩᱲᱩᱵ ᱟᱠᱟᱱ ᱜᱮᱭᱟ᱾ ᱟᱪᱪᱷᱟ, ᱴᱷᱟᱹᱣᱠᱟᱹ᱾ ᱢᱤᱫ ᱟᱭᱳ ᱛᱟᱠᱚ ᱠᱚᱵᱚᱱ ᱧᱟᱢ ᱟᱠᱟᱫ ᱠᱚᱣᱟ᱾ ᱟᱫᱚ ᱱᱩᱠᱩ ᱥᱟᱞᱟᱜ ᱥᱤᱫᱷᱟᱹ ᱵᱚᱱ ᱨᱚᱯᱚᱲᱟ᱾ ᱛᱮᱦᱮᱧ ᱡᱟᱦᱟᱸ ᱡᱚᱜᱚᱱᱱᱟᱛᱷ ᱯᱤᱴᱷᱚ ᱨᱮᱱᱟᱜ ᱵᱟᱝᱠᱷᱟᱱ ᱡᱚᱜᱚᱱᱱᱟᱛᱷ ᱡᱟᱦᱟᱸ ᱠᱮᱱᱫᱨᱚ ᱠᱚ ᱱᱤᱨᱢᱟᱬᱮᱜᱼᱟ, ᱪᱮ ᱛᱮᱦᱮᱧ ᱡᱟᱦᱮᱨ ᱵᱷᱤᱛᱤᱨ ᱡᱟᱦᱟᱸ ᱚᱲᱟᱜ ᱠᱚ ᱵᱮᱱᱟᱣᱮᱜᱼᱟ, ᱱᱚᱣᱟ ᱠᱚ ᱤᱫᱤ ᱠᱟᱛᱮ ᱟᱹᱰᱤ ᱠᱷᱟᱴᱚ ᱵᱚᱱ ᱜᱟᱞᱚᱪᱟ᱾ ᱪᱮᱫ ᱢᱟᱥᱮ ᱟᱹᱵᱤᱱᱟᱜ ᱩᱯᱨᱩᱢ ᱵᱤᱱ ᱞᱟᱹᱭᱟ? ᱤᱧ ᱫᱚ ᱵᱟᱹᱧ ᱢᱮᱱ ᱫᱟᱲᱮᱭᱟᱜᱼᱟ᱾ ᱵᱟᱹᱧ ᱢᱮᱱ ᱫᱟᱲᱮᱭᱟᱜᱼᱟ᱾ ᱢᱮᱱ ᱫᱚᱧ ᱢᱮᱱᱮᱫ ᱜᱮᱭᱟ, ᱤᱧ ᱢᱟ ᱵᱟᱝ ᱟᱧ ᱢᱮᱱᱮᱫᱼᱟ ᱢᱟ᱾ ᱵᱟᱝ, ᱟᱫᱚ ᱱᱚᱰᱮ, ᱡᱟᱦᱮᱨ ᱨᱮᱫᱚ ᱵᱟᱝᱜᱮ, ᱡᱟᱦᱮᱨ ᱨᱮᱫᱚ ᱵᱟᱝᱜᱮ᱾ ᱟᱫᱚ ᱡᱟᱦᱟᱸ ᱡᱚᱜᱚᱱᱱᱟᱛᱷ ᱵᱚᱸᱜᱟ ᱯᱮ ᱥᱮᱵᱟᱭᱮᱫ ᱠᱚᱣᱟ ᱮᱱᱛᱮ ᱵᱟᱝ? ᱵᱟᱝᱜᱮ᱾ ᱫᱤᱠᱩ ᱵᱚᱸᱜᱟ ᱵᱟᱯᱮ ᱥᱮᱵᱟ ᱠᱚᱣᱟ? ᱟᱞᱮ ᱫᱚ ᱵᱟᱝᱜᱮ᱾ ᱟᱫᱚ ᱛᱮᱦᱮᱧ ᱱᱚᱝᱠᱟᱱᱟᱜ ᱫᱤᱠᱩ ᱵᱚᱸᱜᱟ ᱵᱟᱝᱵᱚᱱ ᱥᱮᱵᱟ ᱠᱚ ᱨᱮᱦᱚᱸ, ᱛᱮᱦᱮᱧ ᱟᱵᱚ ᱛᱟᱞᱟᱨᱮ ᱱᱚᱝᱠᱟᱱ ᱡᱤᱱᱤᱥ ᱧᱮᱞᱚᱜ ᱠᱟᱱᱟ, ᱟᱵᱚ ᱠᱚ ᱢᱩᱫᱽᱨᱮ ᱟᱵᱚ ᱥᱟᱸᱜᱮ ᱢᱮᱱᱟᱜ ᱠᱚᱣᱟ ᱟᱹᱫᱤᱵᱟᱹᱥᱤ, ᱟᱨ ᱱᱚᱰᱮ ᱜᱮ ᱡᱩᱫᱤ ᱟᱵᱚ ᱪᱮᱫ ᱞᱮᱠᱟ ᱨᱮᱵᱚᱱ ᱩᱭᱦᱟᱹᱨᱮᱫ ᱡᱮ ᱡᱚᱜᱚᱱᱱᱟᱛᱷ ᱢᱚᱱᱫᱤᱨ ᱛᱮᱦᱮᱧ ᱱᱚᱰᱮ ᱵᱮᱱᱟᱣ ᱪᱮ ᱟᱵᱚᱨᱮᱱ ᱜᱤᱫᱽᱨᱟᱹ ᱠᱚ ᱵᱟᱝᱠᱷᱟᱱ ᱦᱟᱱ ᱜᱟᱬᱟ ᱠᱚ ᱟᱵᱚ ᱢᱟ ᱵᱟᱵᱚᱱ ᱩᱭᱦᱟᱹᱨ ᱟᱠᱟᱜᱼᱟ, ᱟᱠᱚ ᱠᱚ ᱩᱭᱦᱟᱹᱨ ᱟᱠᱟᱜᱼᱟ ᱚᱠᱚᱭ ᱪᱚᱝ ᱚᱱᱠᱟ ᱜᱮ, ᱦᱮᱸ ᱪᱮ? ᱟᱵᱚ ᱢᱟ ᱵᱟᱝᱟ, ᱟᱵᱚ ᱥᱮᱫᱟᱭ ᱠᱷᱚᱱᱟᱜ ᱵᱟᱵᱚᱱ ᱛᱟᱦᱮᱸ ᱠᱟᱱᱟ ᱪᱮ, ᱟᱨ ᱥᱮᱫᱟᱭ ᱠᱷᱚᱱᱟᱜ ᱵᱟᱵᱚᱱ ᱧᱮᱞ ᱟᱠᱟᱜᱼᱟ, ᱧᱮᱞ ᱟᱠᱟᱫ ᱛᱮᱵᱚᱱ? ᱵᱟᱝ᱾ ᱦᱮᱸ? ᱟᱫᱚ ᱛᱮᱦᱮᱧ ᱡᱟᱦᱟᱸᱭ ᱦᱮᱸ, ᱱᱚᱣᱟ ᱫᱚ ᱵᱟᱝ ᱜᱮ᱾ ᱚᱱᱟ ᱯᱷᱟᱥᱴ, ᱯᱨᱚᱛᱷᱚᱢ ᱫᱷᱟᱣ ᱪᱮ ᱛᱮᱦᱮᱧ ᱯᱩᱭᱞᱩ ᱫᱷᱟᱣ ᱱᱚᱝᱠᱟᱱᱟᱜ ᱪᱤᱛᱟᱹᱨ ᱧᱮᱞᱚᱜ ᱠᱟᱱᱟ, ᱡᱟᱦᱟᱸ ᱵᱷᱚᱸᱡᱽ ᱫᱤᱥᱚᱢ ᱨᱮ ᱛᱮᱦᱮᱧ ᱢᱤᱫᱴᱟᱝ ᱡᱟᱦᱮᱨ ᱨᱮ ᱢᱤᱫᱴᱟᱝ ᱚᱲᱟᱜ ᱠᱚ ᱵᱮᱱᱟᱣᱮᱫᱼᱟ᱾ ᱦᱳᱭ᱾ ᱱᱚᱝᱠᱟᱱᱟᱜ ᱪᱤᱛᱟᱹᱨ ᱚᱠᱟᱨᱮ ᱵᱟᱝ ᱧᱮᱞ ᱟᱠᱟᱱ ᱨᱮᱦᱚᱸ ᱥᱟᱹᱨᱤ, ᱛᱮᱦᱮᱧ ᱥᱤᱫᱷᱟᱹ ᱢᱮᱫ ᱛᱮᱵᱚᱱ ᱧᱮᱞᱮᱫ ᱛᱟᱦᱮᱸᱫ, ᱡᱟᱦᱟᱸ ᱪᱟᱯᱲᱳᱭ ᱟᱹᱛᱩ ᱡᱟᱦᱮᱨ ᱨᱮᱱᱟᱝ ᱚᱲᱟᱜ ᱵᱮᱱᱟᱜ ᱠᱟᱱᱟ᱾ ᱚᱲᱟᱜ ᱵᱮᱱᱟᱜ ᱠᱟᱱᱟ᱾ ᱦᱳᱭ᱾ ᱟᱫᱚ ᱛᱤᱱᱟᱹᱜ ᱠᱩᱥᱤ ᱯᱮ ᱵᱩᱡᱷᱟᱹᱣᱮᱫ ᱥᱮ ᱛᱤᱱᱟᱹᱜ ᱟᱹᱲᱤᱥ ᱯᱮ ᱵᱩᱡᱷᱟᱹᱣᱮᱫ? ᱟᱞᱮ ᱫᱚ ᱟᱹᱰᱤ ᱟᱹᱲᱤᱥ ᱞᱮ ᱵᱩᱡᱷᱟᱹᱣᱮᱫᱼᱟ, ᱟᱞᱮ ᱫᱚ ᱠᱩᱥᱤ ᱜᱮ ᱵᱟᱞᱮ ᱵᱩᱡᱷᱟᱹᱣᱮᱫᱼᱟ᱾ ᱟᱞᱮᱭᱟᱜ ᱡᱩᱫᱤ ᱱᱤᱛᱚᱜ ᱵᱟᱝ ᱟᱸᱡᱚᱢ ᱠᱟᱛᱮ ᱡᱚᱜᱚᱱᱱᱟᱛᱷ ᱢᱚᱱᱫᱤᱨ ᱡᱩᱫᱤ ᱵᱟᱝᱠᱷᱟᱱ ᱱᱚᱰᱮ ᱡᱟᱦᱟᱱᱟᱜ ᱯᱤᱴᱷᱟᱹ ᱠᱚ ᱵᱮᱱᱟᱣ ᱞᱮᱠᱷᱟᱱ ᱠᱚ, ᱱᱚᱰᱮ ᱮᱱᱠᱷᱟᱱ ᱱᱚᱰᱮ ᱫᱚ ᱟᱞᱮ ᱞᱮ ᱛᱟᱦᱮᱱ ᱛᱮ, ᱱᱚᱰᱮ ᱵᱚᱸᱜᱟᱜ ᱛᱮ, ᱩᱱᱤ ᱢᱟ ᱵᱟᱢᱵᱽᱲᱮ ᱫᱩᱲᱩᱵ ᱟᱭ ᱵᱟᱹᱵᱩ᱾ ᱦᱮᱸ? ᱟᱫᱚ ᱱᱚᱣᱟ ᱠᱚᱜᱮ ᱟᱹᱰᱤ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱ ᱛᱟᱦᱮᱸᱱ᱾ ᱟᱨ ᱟᱞᱮ ᱫᱚ ᱠᱟᱱᱟᱞᱮ, ᱥᱟᱨᱱᱟ ᱠᱟᱱᱟᱞᱮ, ᱵᱟᱠᱷᱟᱱ ᱥᱟᱱᱛᱟᱲ ᱠᱟᱱᱟ ᱵᱚᱱ, ᱚᱱᱠᱟ ᱞᱮ ᱢᱮᱱᱟ᱾ ᱟᱞᱮ ᱫᱚ ᱡᱟᱦᱮᱨ ᱨᱮᱜᱮ ᱞᱮ ᱵᱚᱸᱜᱟᱜᱼᱟ᱾ ᱦᱳᱭ᱾ ᱢᱟᱥᱮ, ᱟᱫᱚ ᱟᱹᱵᱤᱱ ᱱᱚᱰᱮ ᱡᱟᱦᱟᱸ ᱡᱚᱜᱚᱱᱱᱟᱛᱷ ᱢᱚᱱᱫᱤᱨ ᱦᱳᱭ, ᱟᱞᱮ ᱫᱚ ᱱᱚᱰᱮ ᱫᱚ ᱵᱟᱝ ᱜᱮ, ᱩᱱᱟᱹᱜ ᱫᱤᱱ ᱠᱷᱚᱱᱟᱜ ᱵᱟᱹᱱᱩᱜ ᱟᱹᱱᱤᱡ ᱱᱚᱰᱮ ᱢᱟ, ᱟᱵᱚ ᱢᱟ ᱱᱚᱣᱟ ᱵᱟᱝ ᱜᱮ, ᱟᱵᱚ ᱢᱟ ᱡᱟᱦᱮᱨ ᱨᱮ ᱵᱚᱸᱜᱟᱜ ᱦᱚᱲ ᱠᱟᱱᱟ ᱵᱚᱱ, ᱱᱚᱣᱟ ᱨᱮᱫᱚ ᱵᱟᱝ ᱜᱮ᱾ ᱱᱚᱣᱟ ᱫᱚ ᱨᱟᱹᱡᱤ ᱵᱟᱹᱱᱩᱜ ᱟᱹᱱᱤᱡ᱾ ᱜᱤᱫᱽᱨᱟᱹ ᱠᱚ ᱱᱚᱝᱠᱟ ᱥᱠᱩᱞ ᱪᱟᱞᱟᱜ ᱪᱟᱞᱟᱜ ᱛᱮ ᱛᱮᱦᱮᱧ ᱡᱟᱦᱟᱸ ᱞᱮᱠᱟ ᱩᱲᱤᱭᱟᱹ ᱵᱷᱟᱥᱟ ᱛᱮᱵᱚᱱ ᱪᱮᱫ ᱟᱫ ᱠᱚᱣᱟ, ᱩᱲᱤᱭᱟᱹ ᱵᱷᱟᱥᱟ ᱛᱮ ᱚᱞ ᱠᱚ ᱪᱮᱫ ᱠᱮᱫ ᱛᱮ ᱩᱲᱤᱭᱟᱹ ᱵᱷᱟᱥᱟ ᱛᱮ ᱯᱟᱲᱦᱟᱣ ᱠᱷᱟᱹᱛᱤᱨ ᱛᱮ ᱯᱟᱞᱮ ᱱᱚᱣᱟ ᱠᱟᱨᱚᱱ ᱦᱩᱭᱩᱜ ᱛᱟᱦᱮᱸ ᱠᱟᱱᱟ? ᱵᱟᱝ, ᱵᱟᱝ ᱜᱮ, ᱱᱚᱣᱟ ᱫᱚ ᱵᱟᱝ ᱜᱮ᱾ ᱟᱵᱚᱨᱮᱱ ᱜᱤᱫᱽᱨᱟᱹ ᱠᱚ ᱛᱮᱦᱮᱧ ᱟᱢᱟᱜ ᱡᱟᱱᱟᱢ ᱟᱲᱟᱝ ᱛᱮ ᱵᱟᱝ ᱚᱞᱚᱜ ᱠᱷᱟᱹᱛᱤᱨ ᱛᱮ ᱛᱮᱦᱮᱧ ᱩᱲᱤᱭᱟᱹ ᱥᱠᱩᱞ ᱨᱮ ᱚᱞᱚᱜ ᱠᱷᱟᱹᱛᱤᱨ ᱛᱮ ᱛᱮᱦᱮᱧ ᱩᱲᱤᱭᱟᱹ ᱨᱮᱱᱟᱜ ᱨᱚᱛᱷᱚ ᱡᱟᱛᱨᱟ ᱠᱤ ᱱᱚᱝᱠᱟᱱᱟᱜ ᱟᱭᱢᱟ ᱨᱚᱠᱚᱢ ᱡᱤᱱᱤᱥ ᱠᱚ ᱯᱟᱲᱦᱟᱣᱮᱫᱼᱟ, ᱯᱟᱪᱮ ᱚᱱᱟ ᱛᱮᱠᱚ ᱠᱟᱱᱟ? ᱵᱟᱝ ᱜᱮ, ᱵᱟᱝ ᱜᱮ, ᱟᱞᱮ ᱫᱚ ᱡᱟᱦᱮᱨ ᱜᱮ, ᱟᱞᱮ ᱫᱚ ᱱᱚᱣᱟ ᱫᱚ ᱵᱟᱭ ᱵᱮᱱᱟᱜᱼᱟ, ᱱᱚᱰᱮ ᱫᱚ ᱵᱟᱝ ᱜᱮ, ᱵᱟᱞᱮ ᱵᱮᱱᱟᱣ ᱦᱚᱪᱚᱣᱟᱜᱼᱟ᱾ ᱟᱞᱮ ᱢᱟᱞᱮ ᱢᱮᱛᱟᱣ ᱠᱟᱱ ᱜᱮ, ᱵᱟᱝ ᱜᱮ, ᱱᱚᱰᱮ ᱫᱚ ᱵᱟᱵᱚ ᱵᱮᱱᱟᱣᱟ, ᱡᱟᱦᱟᱸ ᱨᱮ ᱵᱮᱱᱟᱣ ᱢᱟ, ᱡᱟᱦᱟᱸᱭ ᱦᱮᱡ ᱟᱠᱟᱱᱟ, ᱡᱟᱦᱟᱸ ᱥᱮᱫ ᱨᱮ ᱵᱮᱱᱟᱣ ᱢᱟ, ᱮᱱ ᱨᱮᱦᱚᱸ ᱱᱚᱰᱮ ᱫᱚ ᱵᱟᱝ ᱜᱮ ᱢᱮᱱᱛᱮ᱾ ᱱᱚᱣᱟ ᱠᱚ ᱤᱫᱤ ᱠᱟᱛᱮ ᱟᱹᱛᱩ ᱨᱮ ᱜᱟᱞᱚᱪ ᱞᱮᱱᱟ ᱟᱯᱮ? ᱦᱳᱭ, ᱦᱩᱭ ᱞᱮᱱᱟ, ᱦᱩᱭ ᱞᱮᱱᱟ᱾ ᱟᱫᱚ ᱠᱚᱲᱟ ᱠᱚ ᱛᱟᱨᱟ ᱠᱚᱢᱟ ᱵᱟᱠᱚ ᱨᱚᱲ ᱞᱮᱜᱼᱟ, ᱢᱤᱫ ᱦᱚᱲ ᱜᱮ ᱨᱚᱲ ᱞᱮᱜᱼᱟᱭ ᱛᱟᱦᱮᱸ ᱫᱚ ᱵᱟᱝᱟ ᱢᱮᱱᱛᱮ᱾ ᱮᱱᱠᱷᱟᱱ ᱟᱞᱮ ᱞᱮ ᱢᱮᱱᱟ ᱯᱟᱞᱮᱱ ᱟᱞᱮᱭᱟᱜ ᱫᱚ ᱵᱮᱱᱟᱜ ᱜᱮᱭᱟ ᱱᱟᱦᱟᱜ ᱢᱮᱱᱛᱮ, ᱟᱨ ᱪᱮᱫ ᱞᱮ ᱪᱤᱠᱟᱹᱭᱟ ᱱᱤᱛᱚᱜ ᱞᱮ ᱢᱮᱱᱮᱜᱼᱟ, ᱫᱤᱥᱟᱹ ᱠᱚ ᱟᱫ ᱜᱮᱞᱮ ᱵᱩᱡᱷᱟᱹᱣ ᱠᱮᱜᱼᱟ ᱛᱟᱨᱟ ᱦᱚᱲ ᱠᱚᱢᱟ᱾ ᱚᱱᱮ ᱚᱱᱟ ᱠᱟᱛᱷᱟ, ᱱᱚᱰᱮ ᱫᱚ ᱵᱟᱝ ᱜᱮ, ᱟᱞᱮ ᱫᱚ ᱱᱚᱣᱟ ᱫᱚ ᱵᱟᱝ ᱜᱮ᱾ ᱴᱷᱤᱠ ᱜᱮᱭᱟ, ᱟᱯᱮ ᱯᱮ ᱦᱮᱡ ᱟᱠᱟᱱᱟ, ᱜᱚᱲᱚ ᱥᱚᱯᱚᱦᱚᱫ ᱯᱮ ᱮᱢ ᱟᱠᱟᱫ ᱞᱮᱭᱟ, ᱚᱱᱟ ᱜᱮ ᱟᱹᱰᱤ ᱢᱟᱨᱟᱝ ᱠᱟᱛᱷᱟ᱾ ᱟᱨ ᱱᱚᱰᱮ ᱫᱚ ᱵᱟᱝ ᱜᱮ, ᱟᱞᱚ ᱵᱮᱱᱟᱜ ᱢᱟ ᱢᱮᱱᱛᱮ᱾ ᱟᱞᱮ ᱢᱟ ᱠᱚᱲᱟ ᱠᱚ ᱵᱟᱠᱚ ᱨᱚᱲ ᱫᱟᱲᱮᱭᱟᱜ ᱠᱟᱱᱟ, ᱚᱠᱚᱭ ᱦᱚᱸ ᱫᱮ ᱱᱚᱰᱮ ᱵᱟᱵᱚᱱ ᱵᱮᱱᱟᱣ ᱩᱛᱟᱹᱨᱟ ᱢᱮᱱᱛᱮ, ᱢᱤᱫ ᱦᱚᱲᱮ ᱢᱮᱱᱮᱜᱼᱟ ᱵᱟᱵᱚᱱ ᱵᱮᱱᱟᱣᱟ ᱢᱮᱱᱛᱮ, ᱠᱷᱟᱹᱞᱤ ᱤᱱᱟᱹ ᱜᱮ᱾ ᱮᱱᱠᱷᱟᱱ ᱟᱞᱮ ᱢᱟ ᱟᱠᱟ ᱵᱟᱠᱟ ᱜᱮ ᱢᱚᱱᱮ ᱢᱟ ᱛᱟᱦᱮᱸᱭᱮᱱᱟ ᱛᱟᱞᱮ᱾ ᱚᱲᱟᱜ ᱱᱚᱰᱮ ᱵᱮᱱᱟᱜ ᱠᱟᱱ ᱫᱚ ᱵᱟ, ᱡᱟᱦᱟᱸ ᱥᱮᱫ ᱨᱮ ᱦᱮᱡ ᱟᱠᱟᱱᱟ, ᱡᱟᱦᱟᱸ ᱥᱮᱫ ᱨᱮ ᱵᱮᱱᱟᱜ ᱢᱮ, ᱚᱱᱟ ᱫᱚ ᱴᱷᱤᱠ ᱜᱮᱭᱟ᱾ ᱟᱨ ᱱᱚᱰᱮ ᱟᱞᱚᱢ ᱵᱮᱱᱟᱣᱟ, ᱡᱟᱦᱮᱨ ᱵᱷᱤᱛᱨᱤ ᱫᱚ ᱵᱟᱝ ᱜᱮ, ᱚᱱᱟ ᱠᱟᱛᱷᱟ ᱟᱞᱮ ᱞᱮ ᱡᱟᱦᱟᱸ ᱜᱮ ᱱᱚᱰᱮ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ, ᱡᱟᱦᱟᱸ ᱱᱚᱣᱟ ᱪᱟᱯᱟᱜᱚᱨᱟᱢ ᱨᱮᱱᱟᱝ ᱡᱟᱦᱟᱸ ᱡᱟᱦᱮᱨ ᱨᱮ, ᱱᱚᱣᱟ ᱡᱟᱦᱮᱨ ᱵᱷᱤᱛᱤᱨ ᱨᱮ ᱡᱟᱦᱟᱸ ᱞᱮᱠᱟ ᱠᱚᱞᱚᱢ ᱠᱚ ᱞᱟ ᱰᱷᱚᱰᱟ ᱟᱠᱟᱜᱼᱟ, ᱟᱨ ᱢᱤᱫᱴᱟᱝ ᱦᱟᱦᱟᱲᱟ ᱞᱮᱠᱟᱱ ᱡᱤᱱᱤᱥ ᱱᱚᱰᱮ ᱧᱮᱞᱚᱜᱚᱜ ᱠᱟᱱᱟ ᱡᱮ ᱵᱟᱝ, ᱡᱟᱦᱟᱸ ᱜᱮ ᱳᱰᱤᱥᱟ ᱥᱚᱨᱠᱟᱨᱟᱜ ᱥᱠᱤᱢ ᱛᱮᱦᱮᱧ ᱡᱟᱦᱟᱸ ᱛᱤᱱᱟᱹᱜ ᱜᱮ NREGS project ᱦᱩᱭᱮᱱ ᱟᱨ ᱵᱟᱝᱠᱷᱟᱱ ᱫᱚ ᱡᱟᱦᱟᱱ ᱯᱨᱚᱡᱮᱠᱴ ᱜᱮ ᱦᱩᱭᱮᱱ, ᱡᱟᱦᱟᱸ ᱡᱟᱭᱜᱟ ᱨᱮ ᱠᱟᱹᱢᱤ ᱦᱩᱭᱩᱜᱼᱟ, ᱚᱱᱟ ᱡᱟᱭᱜᱟ ᱨᱮᱜᱮ ᱱᱟᱦᱟᱜ ᱛᱮᱦᱮᱧ ᱫᱷᱟᱹᱵᱤᱡ ᱛᱮ ᱟᱵᱚ ᱥᱟᱭᱤᱱ ᱵᱳᱨᱰ ᱵᱚ ᱧᱮᱞ ᱟᱠᱟᱫᱼᱟ᱾ ᱵᱟᱹᱠᱤ ᱛᱮᱦᱮᱧ ᱡᱟᱦᱟᱸ ᱱᱚᱣᱟ ᱡᱟᱭᱜᱟ ᱨᱮ ᱱᱟᱦᱟᱜ ᱪᱟᱯᱟᱜᱚᱨᱟᱢ ᱨᱮ ᱡᱟᱦᱟᱸ ᱡᱟᱦᱮᱨ ᱥᱩᱨ ᱨᱮ ᱡᱟᱦᱟᱸ ᱵᱮᱱᱟᱜ ᱠᱟᱱᱟ ᱱᱚᱣᱟ ᱡᱚᱜᱚᱱᱱᱟᱛᱷ ᱯᱤᱴᱷᱚ, ᱢᱤᱫᱴᱟᱝ ᱡᱟᱦᱟᱱᱟᱜ ᱢᱚ ᱳᱰᱤᱥᱟ, ᱱᱚᱵᱤᱱ ᱳᱰᱤᱥᱟ ᱯᱨᱚᱡᱮᱠᱴ ᱠᱷᱚᱱᱟᱜ ᱡᱟᱦᱟᱸ ᱦᱮᱡ ᱟᱠᱟᱱᱟ ᱱᱟᱣᱟ ᱜᱮ, ᱢᱮᱱᱠᱷᱟᱱ ᱱᱚᱣᱟ ᱡᱟᱭᱜᱟ ᱨᱮ ᱛᱮᱦᱮᱧ ᱥᱟᱭᱤᱱ ᱵᱳᱨᱰ ᱵᱟᱹᱪᱩᱜ ᱟᱹᱱᱤᱡ, ᱵᱟᱹᱠᱤ ᱠᱟᱹᱢᱤ ᱫᱚ ᱱᱚᱰᱮ ᱪᱟᱹᱞᱩ ᱩᱛᱟᱹᱨ ᱟᱠᱟᱱᱟ᱾ ᱟᱨ ᱚᱱᱟ ᱥᱟᱶᱛᱮ ᱢᱤᱫᱴᱟᱝ ᱥᱟᱭᱤᱱ ᱵᱳᱨᱰ ᱫᱚ ᱱᱚᱰᱮ ᱠᱷᱚᱱᱟᱜ ᱛᱮ ᱠᱚᱢ ᱥᱮ ᱠᱚᱢ 400 ᱢᱤᱴᱟᱨ ᱵᱟᱝᱠᱷᱟᱱ ᱫᱚ ᱟᱫᱷᱟ ᱠᱤᱞᱳᱢᱤᱴᱟᱨ, ᱞᱚᱜᱽᱵᱷᱚᱜᱽ ᱟᱫᱷᱟ ᱠᱤᱞᱳᱢᱤᱴᱟᱨ ᱵᱟᱭ ᱦᱩᱭᱩᱜ ᱨᱮᱦᱚᱸ 400 ᱢᱤᱴᱟᱨ ᱜᱟᱱ ᱫᱚ ᱦᱩᱭᱩᱜᱼᱟ᱾ ᱩᱱᱟᱹᱜ ᱥᱟᱺᱜᱤᱧ ᱨᱮ ᱥᱟᱭᱤᱱ ᱵᱳᱨᱰ ᱠᱚ ᱵᱮᱱᱟᱣ ᱟᱠᱟᱫ᱾ ᱱᱚᱰᱮ ᱢᱤᱫᱴᱟᱝ ᱟᱹᱰᱤ ᱦᱟᱦᱟᱲᱟ ᱞᱮᱠᱟᱱ ᱡᱤᱱᱤᱥ ᱠᱟᱱᱟ ᱡᱮ ᱵᱟᱝ ᱱᱚᱰᱮ ᱚᱠᱟ ᱞᱮᱠᱟᱨᱮ ᱱᱚᱣᱟ ᱡᱟᱭᱜᱟ ᱮᱞᱟᱠᱟ ᱨᱤᱱ ᱡᱟᱦᱟᱸ ᱜᱮ ᱟᱵᱚᱨᱤᱱ ᱟᱹᱫᱤᱵᱟᱹᱥᱤ ᱥᱚᱨᱯᱚᱧᱪ ᱠᱚ ᱟᱨ ᱵᱟᱝᱠᱷᱟᱱ ᱫᱚ PS ᱠᱚ ᱟᱨ ᱵᱟᱝᱠᱷᱟᱱ ᱡᱤᱞᱟ ᱯᱚᱨᱤᱥᱚᱫᱽ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚ ᱚᱠᱟ ᱦᱤᱥᱟᱹᱵ ᱛᱮ ᱱᱚᱣᱟ ᱠᱚ ᱦᱩᱭ ᱦᱚᱪᱚᱣᱟᱜ ᱠᱟᱱᱟ ᱪᱮ ᱟᱨ ᱪᱮᱫ ᱠᱷᱟᱹᱛᱤᱨ ᱠᱚ ᱦᱩᱭ ᱦᱚᱪᱚᱣᱟᱜ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱫᱤᱥᱚᱢ ᱦᱚᱲ ᱥᱟᱢᱟᱝ ᱨᱮ ᱢᱤᱫᱴᱟᱝ ᱠᱩᱠᱞᱤ ᱛᱟᱦᱮᱱ ᱠᱟᱱᱟ ᱡᱮ ᱵᱟᱝᱟ ᱦᱤᱡᱩᱜ ᱠᱟᱱ ᱫᱤᱱ ᱨᱮ ᱡᱩᱫᱤ ᱱᱚᱣᱟ ᱪᱟᱯᱲᱟ ᱜᱚᱨᱟᱢ ᱨᱮ ᱡᱩᱫᱤ ᱡᱚᱜᱚᱱᱱᱟᱛᱷ ᱯᱤᱴᱷᱚ ᱵᱮᱱᱟᱣ ᱮᱦᱚᱵ ᱮᱱᱟ, ᱤᱱᱟᱹᱠᱷᱟᱱ ᱦᱤᱡᱩᱜ ᱠᱟᱱ ᱫᱤᱱ ᱨᱮ ᱜᱚᱴᱟ ᱜᱮ ᱵᱮᱱᱟᱣᱟ᱾ ᱚᱱᱟ ᱠᱷᱟᱹᱛᱤᱨ ᱜᱮ ᱜᱩᱨᱩ ᱜᱚᱢᱠᱮ ᱛᱤᱠᱤᱱ ᱯᱟᱞᱮᱱ ᱠᱤᱱ ᱩᱭᱦᱟᱹᱨ ᱞᱮᱜᱼᱟ, ᱩᱱ ᱥᱚᱢᱚᱭ ᱨᱮᱜᱮ ᱠᱤᱱ ᱩᱭᱦᱟᱹᱨ ᱞᱮᱜᱼᱟ ᱡᱮ ᱵᱟᱝᱟ ᱥᱟᱹᱨᱤᱜᱮ ᱛᱮᱦᱮᱧ ᱡᱟᱦᱮᱨ ᱵᱷᱤᱛᱤᱨ ᱨᱮ ᱡᱩᱫᱤ ᱛᱮᱦᱮᱧ ᱵᱮᱱᱟᱜᱼᱟ ᱡᱚᱜᱚᱱᱱᱟᱛᱷ ᱯᱤᱴᱷᱚ, ᱛᱚᱵᱮ ᱠᱷᱟᱱ ᱛᱮᱦᱮᱧ ᱡᱩᱫᱤ 10 ᱞᱟᱠᱷ ᱴᱟᱠᱟ ᱨᱮᱱᱟᱜ ᱯᱨᱚᱡᱮᱠᱴ ᱡᱩᱫᱤ ᱢᱤᱫᱴᱟᱝ ᱡᱟᱦᱮᱨ ᱵᱷᱤᱛᱤᱨ ᱨᱮ ᱚᱲᱟᱜ ᱵᱮᱱᱟᱜᱼᱟ, ᱵᱟᱝᱠᱷᱟᱱ ᱯᱤᱴᱷᱚ ᱢᱤᱫᱴᱟᱝ ᱵᱮᱱᱟᱜᱼᱟ, ᱚᱸᱰᱮ ᱡᱚᱜᱚᱱᱱᱟᱛᱷ ᱢᱚᱱᱫᱤᱨ ᱨᱮ ᱡᱚᱜᱚᱱᱱᱟᱛᱷ ᱧᱩᱛᱩᱢ ᱛᱮ, ᱵᱟᱝᱠᱷᱟᱱ ᱦᱤᱱᱫᱩ ᱫᱷᱚᱨᱚᱢ, ᱦᱤᱱᱫᱩ ᱵᱚᱸᱜᱟ ᱧᱩᱛᱩᱢ ᱛᱮ ᱡᱟᱦᱟᱸ ᱪᱟᱨᱪᱟ ᱪᱟᱹᱞᱩᱜᱼᱟ, ᱚᱸᱰᱮ ᱟᱹᱰᱤᱜᱟᱱ ᱫᱟᱨᱮ ᱠᱚᱠᱚ ᱜᱩᱡᱩᱜᱼᱟ, ᱟᱹᱰᱤᱜᱟᱱ ᱫᱟᱨᱮ ᱢᱟᱜ ᱦᱩᱭᱩᱜᱼᱟ, ᱟᱨ ᱵᱟᱝᱠᱷᱟᱱ ᱫᱚ ᱜᱚᱡ ᱢᱟᱜ ᱢᱟ ᱱᱤᱦᱟᱹᱛᱤ ᱜᱮ ᱦᱩᱭᱩᱜᱼᱟ, ᱚᱲᱟᱜ ᱵᱮᱱᱟᱜ ᱠᱷᱟᱱ ᱫᱚ, ᱚᱸᱰᱮ ᱯᱨᱚᱡᱮᱠᱴ ᱵᱮᱱᱟᱜ ᱠᱷᱟᱱ ᱫᱚ᱾ ᱚᱱᱟ ᱠᱷᱟᱹᱛᱤᱨ ᱜᱮ ᱜᱩᱨᱩ ᱜᱚᱢᱠᱮ ᱛᱤᱠᱤᱱ ᱠᱤᱱ ᱚᱞ ᱞᱮᱜᱼᱟ ᱡᱮ ᱵᱟᱝᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜᱟᱭ, ᱫᱟᱭᱟ ᱦᱟᱭᱟ ᱜᱮ ᱡᱟᱹᱛᱤ ᱫᱷᱚᱨᱚᱢ, ᱫᱟᱨᱮ ᱜᱩᱡᱩᱜ ᱠᱟᱱ ᱧᱮᱞᱛᱮ ᱪᱮᱫᱟᱜ ᱵᱟᱵᱚ ᱨᱟᱜᱟ ᱫᱟᱫᱟ, ᱟᱵᱚ ᱫᱟᱭᱟ ᱦᱟᱭᱟ ᱜᱮ, ᱱᱚᱝᱠᱟᱱ ᱠᱟᱛᱷᱟ ᱜᱩᱨᱩ ᱜᱚᱢᱠᱮ ᱛᱤᱠᱤᱱ ᱠᱤᱱ ᱢᱮᱛᱟᱜᱼᱟ᱾ ᱚᱱᱟ ᱠᱟᱛᱷᱟ ᱠᱚ ᱛᱮᱦᱮᱧ ᱩᱭᱦᱟᱹᱨᱚᱜ ᱠᱟᱱᱟ ᱡᱮ ᱵᱟᱝᱟ ᱥᱟᱹᱨᱤᱜᱮ ᱟᱵᱚ ᱡᱮ ᱵᱟᱝᱟ ᱟᱵᱚᱣᱟᱜ ᱡᱟᱦᱮᱨ ᱨᱮ ᱡᱩᱫᱤ ᱟᱵᱚ ᱡᱟᱦᱟᱸ ᱛᱤᱱᱟᱹᱜ ᱡᱟᱦᱮᱨ ᱟᱭᱳ, ᱢᱟᱨᱟᱝ ᱵᱩᱨᱩ, ᱞᱤᱴᱟᱹ ᱠᱚ, ᱢᱚᱬᱮ ᱠᱚ ᱵᱚᱸᱜᱟ ᱛᱷᱟᱱ ᱨᱮ ᱡᱩᱫᱤ ᱛᱮᱦᱮᱧ ᱦᱤᱱᱫᱩ ᱫᱷᱚᱨᱚᱢ ᱵᱚᱸᱜᱟ ᱟᱹᱜᱩ ᱠᱟᱛᱮᱫ ᱚᱸᱰᱮ ᱵᱚ ᱛᱷᱟᱯᱚᱱ ᱠᱚᱣᱟ, ᱵᱟᱝᱠᱷᱟᱱ ᱵᱚ ᱞᱟᱜᱟᱣ, ᱤᱱᱟᱹ ᱠᱷᱟᱱ ᱫᱚ ᱦᱤᱡᱩᱜ ᱠᱟᱱ ᱫᱤᱱ ᱨᱮ ᱟᱵᱚ ᱚᱠᱟ ᱞᱮᱠᱟ ᱵᱚ ᱛᱟᱦᱮᱱᱟ ᱟᱨ ᱟᱵᱚᱨᱮᱱ ᱜᱟᱬᱟ ᱠᱚ ᱚᱠᱟ ᱞᱮᱠᱟ ᱵᱚ ᱛᱟᱦᱮᱱᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱛᱚᱵᱮ ᱛᱚᱸᱜᱮ ᱛᱟᱦᱮᱱᱟ ᱱᱚᱣᱟ ᱠᱷᱚᱵᱚᱨ ᱨᱮ᱾ ᱛᱚᱵᱮ ᱠᱷᱟᱱ ᱟᱨᱦᱚᱸ ᱱᱚᱣᱟ ᱡᱟᱦᱟᱸ ᱛᱮᱱᱟᱜ ᱛᱮᱦᱮᱧ ᱜᱟᱞᱚᱪ ᱨᱮ ᱛᱤᱱᱟᱹᱝ ᱦᱚᱲ ᱠᱚ ᱥᱮᱴᱮᱨ ᱟᱠᱟᱱᱟ, ᱟᱨᱦᱚᱸ ᱩᱱᱠᱩ ᱠᱚᱣᱟᱜ ᱱᱟᱜ ᱢᱤᱫ ᱵᱟᱨ ᱯᱚᱫ ᱠᱟᱛᱷᱟ ᱵᱚ ᱤᱫᱤᱭᱟ᱾ ᱡᱟᱦᱟᱸ ᱱᱤᱛᱚᱜ ᱟᱵᱚ ᱵᱚ ᱧᱮᱞᱮᱜᱼᱟ ᱡᱮ ᱵᱟᱝᱟ ᱪᱟᱯᱲᱟ ᱜᱚᱨᱟᱢ ᱨᱮᱱᱟᱜ ᱡᱟᱦᱟᱸ ᱱᱚᱰᱮ ᱚᱞ ᱟᱠᱟᱱᱟ, ᱟᱢᱚ ᱳᱰᱤᱥᱟ ᱱᱚᱵᱤᱱ ᱳᱰᱤᱥᱟ, ᱱᱚᱰᱮ ᱥᱚᱝ ᱪᱤᱱᱦᱟᱹ ᱱᱟᱣᱟ ᱜᱮ ᱡᱟᱦᱟᱱᱟᱜ ᱢᱚ ᱳᱰᱤᱥᱟ ᱱᱚᱵᱤᱱ ᱳᱰᱤᱥᱟ ᱡᱟᱦᱟᱱᱟᱜ ᱱᱟᱣᱟ ᱜᱮ ᱯᱨᱚᱡᱮᱠᱴ ᱮ ᱵᱮᱱᱟᱣ ᱟᱠᱟᱫᱼᱟ᱾ ᱩᱱᱫᱤᱱ ᱫᱚ ᱡᱟᱦᱟᱸ ᱛᱤᱱᱟᱹᱜ ᱜᱮ ᱯᱨᱚᱡᱮᱠᱴ ᱮ ᱮᱢᱮᱫ ᱛᱟᱦᱮᱱ SDC ᱨᱮ, ᱩᱱ ᱥᱚᱢᱚᱭ ᱫᱚ ᱥᱚᱝ ᱪᱤᱱᱦᱟᱹ ᱵᱟᱭ ᱛᱟᱦᱮᱸ ᱠᱟᱱᱟ᱾ ᱱᱤᱛᱚᱜ ᱫᱚ ᱰᱟᱭᱨᱮᱠᱴᱞᱤ ᱳᱯᱮᱱᱞᱤ ᱯᱨᱚᱛᱮᱠ ᱵᱳᱨᱰ ᱨᱮ ᱥᱚᱝ ᱪᱤᱱᱦᱟᱹ ᱮᱢᱮᱜᱼᱟ᱾ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ, ᱥᱚᱲᱚᱡᱚᱱᱛᱨᱚ ᱠᱟᱱ ᱛᱟᱭᱟ᱾ ᱟᱢᱚ ᱳᱰᱤᱥᱟ ᱱᱚᱵᱤᱱ ᱳᱰᱤᱥᱟ, ᱡᱤᱞᱟ ᱢᱚᱭᱩᱨᱵᱷᱚᱸᱡᱽ, ᱵᱞᱚᱠ ᱡᱟᱢᱫᱟ, ᱜᱨᱟᱢ ᱯᱚᱧᱪᱟᱭᱮᱛ ᱵᱚᱲᱫᱩᱱᱫᱩ, ᱜᱨᱟᱢᱚ ᱪᱟᱯᱲᱟ᱾ ᱟᱨᱛᱷᱤᱠᱚ ᱵᱚᱨᱥᱚ 2023-24, ᱠᱟᱨᱡᱚᱨᱚ ᱱᱟᱢ ᱡᱚᱭ ᱡᱚᱜᱚᱱᱱᱟᱛᱷ ᱥᱟᱢᱩᱦᱤᱠᱚ ᱠᱮᱱᱫᱨᱚ ᱱᱤᱨᱢᱟᱬ᱾ ᱡᱚᱭ ᱡᱚᱜᱚᱱᱱᱟᱛᱷ ᱥᱟᱢᱩᱦᱤᱠᱚ ᱠᱮᱱᱫᱨᱚ ᱱᱤᱨᱢᱟᱬ ᱢᱟᱱᱮ ᱫᱚ ᱡᱚᱭ ᱡᱚᱜᱚᱱᱱᱟᱛᱷ ᱫᱚ ᱡᱟᱦᱟᱸ ᱛᱤᱱᱟᱹᱜ ᱜᱮ ᱛᱮᱦᱮᱧ ᱵᱷᱟᱨᱚᱛ ᱫᱤᱥᱚᱢ ᱨᱮ ᱢᱮᱱᱚᱜᱚᱜ ᱠᱟᱱᱟ ᱡᱮ ᱵᱟᱝᱟ ᱱᱚᱰᱮ ᱫᱚ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ, ᱟᱨ ᱡᱮ ᱡᱟᱦᱟᱨ ᱫᱷᱚᱨᱚᱢ ᱦᱚᱲ ᱡᱮ ᱡᱟᱦᱟᱨ ᱟᱠᱚᱣᱟᱜ ᱟᱹᱭᱫᱟᱹᱨᱤ ᱦᱚᱠ ᱟᱹᱭᱫᱟᱹᱨᱤ ᱠᱟᱛᱮ ᱠᱚ ᱛᱟᱦᱮᱸ ᱫᱟᱲᱮᱭᱟᱜᱼᱟ, ᱢᱮᱱᱠᱷᱟᱱ ᱛᱮᱦᱮᱧ ᱳᱰᱤᱥᱟ ᱥᱚᱨᱠᱟᱨ ᱡᱟᱦᱟᱸ ᱱᱚᱵᱤᱱ ᱯᱚᱴᱱᱟᱭᱚᱠ ᱡᱟᱦᱟᱸ ᱪᱟᱹᱞᱩ ᱟᱠᱟᱫ ᱡᱮ ᱵᱟᱝᱟ ᱯᱨᱚᱛᱮᱠ ᱟᱹᱛᱩ ᱨᱮ, ᱯᱨᱚᱛᱮᱠ ᱡᱟᱦᱮᱨ ᱨᱮ ᱡᱚᱜᱚᱱᱱᱟᱛᱷ ᱯᱤᱴᱷᱟᱹ ᱦᱩᱭᱩᱜ ᱢᱟ ᱟᱨ ᱵᱟᱝᱠᱷᱟᱱ ᱫᱚ ᱡᱚᱜᱚᱱᱱᱟᱛᱷᱟᱜ ᱪᱟᱨᱪᱟ ᱦᱩᱭᱩᱜ ᱢᱟ, ᱞᱚᱠᱷᱢᱤᱭᱟᱜ ᱪᱟᱨᱪᱟ ᱦᱩᱭᱩᱜ ᱢᱟ, ᱱᱚᱣᱟ ᱢᱤᱫᱴᱟᱝ ᱟᱹᱰᱤ ᱢᱟᱨᱟᱝ ᱱᱚᱵᱤᱱ ᱯᱚᱴᱱᱟᱭᱚᱠ ᱥᱚᱨᱠᱟᱨᱟᱜ ᱢᱤᱫᱴᱟᱝ ᱥᱚᱲᱚᱡᱚᱱᱛᱨᱚ ᱪᱟᱹᱞᱩ ᱟᱠᱟᱫ᱾ ᱤᱱᱟᱹ ᱠᱷᱟᱱ ᱟᱹᱫᱤᱵᱟᱹᱥᱤ ᱠᱚ ᱟᱨ ᱵᱟᱝᱠᱷᱟᱱ ᱟᱵᱚ ᱥᱟᱨᱱᱟ ᱫᱷᱚᱨᱚᱢ ᱦᱚᱲ ᱠᱚ ᱟᱵᱚᱣᱟᱜ ᱫᱷᱚᱨᱚᱢ ᱵᱟᱧᱪᱟᱣ ᱫᱚᱦᱚᱭᱟᱵᱚ ᱚᱠᱟ ᱞᱮᱠᱟᱨᱮ, ᱱᱚᱣᱟ ᱢᱤᱫᱴᱟᱝ ᱫᱤᱥᱚᱢ ᱦᱚᱲ ᱛᱟᱞᱟᱨᱮ ᱟᱹᱰᱤ ᱢᱟᱨᱟᱝ ᱠᱩᱠᱞᱤ ᱛᱟᱦᱮᱱ ᱠᱟᱱᱟ᱾ ᱛᱚᱵᱮ ᱠᱷᱟᱱ ᱥᱟᱱᱟᱢ ᱠᱚᱜᱮ ᱪᱤᱨᱜᱟᱹᱞᱚᱜᱼᱟ ᱡᱮ ᱵᱟᱝᱟ ᱱᱚᱜᱼᱚ ᱱᱚᱝᱠᱟ ᱥᱚᱲᱚᱡᱚᱱᱛᱨᱚ ᱛᱮᱦᱮᱧ ᱡᱩᱫᱤ ᱪᱟᱯᱟ ᱜᱚᱨᱟᱢ ᱨᱮ ᱮᱦᱚᱵ ᱟᱠᱟᱫ, ᱦᱤᱡᱩᱜ ᱠᱟᱱ ᱫᱤᱱ ᱨᱮ ᱟᱹᱰᱤᱜᱟᱱ ᱡᱟᱭᱜᱟ ᱨᱮ ᱱᱚᱝᱠᱟ ᱦᱩᱭᱩᱜᱼᱟ᱾ ᱯᱨᱚᱡᱮᱠᱴ ᱫᱚ ᱚᱞᱨᱮᱰᱤ ᱤᱥᱩ ᱪᱟᱵᱟ ᱟᱠᱟᱫ, ᱮᱢ ᱪᱟᱵᱟ ᱟᱠᱟᱫ, ᱱᱮᱴ ᱠᱚᱨᱮ ᱵᱚᱱ ᱧᱮᱞ ᱫᱟᱲᱮᱭᱟᱜ ᱠᱟᱱ ᱜᱮᱭᱟ ᱯᱟᱞᱮᱱ ᱫᱚ ᱯᱨᱚᱛᱮᱠ ᱯᱚᱧᱪᱟᱭᱮᱛ ᱨᱮ ᱱᱚᱝᱠᱟᱱᱟᱜ ᱢᱤᱢᱤᱫᱴᱟᱝ ᱵᱟᱵᱟ ᱨᱮ ᱯᱨᱚᱡᱮᱠᱴ ᱮ ᱮᱢ ᱟᱠᱟᱫᱼᱟ᱾ ᱡᱩᱫᱤ ᱛᱮᱦᱮᱧ ᱱᱚᱰᱮ ᱠᱚ ᱵᱮᱱᱟᱣ ᱠᱟᱜᱼᱟ, ᱜᱟᱯᱟ ᱟᱵᱚ ᱟᱹᱛᱩ ᱠᱚᱨᱮᱱᱟᱜ ᱡᱟᱦᱮᱨ ᱨᱮᱦᱚᱸ ᱠᱚ ᱵᱮᱱᱟᱣ ᱵᱚᱱᱟ ᱢᱮᱱᱛᱮ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱨᱦᱚᱸ ᱱᱟᱜ ᱟᱨ ᱢᱤᱫᱴᱟᱝ ᱜᱚᱢᱠᱮ ᱛᱤᱠᱤᱱ ᱵᱚᱱ ᱧᱟᱢ ᱟᱠᱟᱫ ᱠᱤᱱᱟ᱾ ᱟᱪᱪᱷᱟ, ᱟᱹᱵᱤᱱ ᱵᱟᱵᱟ ᱦᱚᱲ ᱱᱚᱣᱟ ᱜᱚᱨᱟᱢ ᱨᱤᱱᱤᱡ ᱜᱮ? ᱦᱮᱸ, ᱱᱚᱣᱟ ᱜᱚᱨᱟᱢ, ᱪᱟᱯᱟᱲᱟ ᱜᱚᱨᱟᱢ ᱨᱤᱱᱤᱡ ᱜᱮ᱾ ᱟᱪᱪᱷᱟ, ᱱᱚᱰᱮ ᱱᱟᱜ ᱡᱟᱦᱟᱸ ᱡᱮ ᱧᱮᱞᱚᱜᱚᱜ ᱠᱟᱱᱟ, ᱱᱚᱣᱟ ᱡᱟᱦᱮᱨ ᱜᱟᱲ ᱵᱷᱤᱛᱤᱨ ᱨᱮ ᱱᱚᱰᱮ ᱟᱹᱰᱤ ᱜᱟᱱ ᱠᱚᱞᱚᱢ ᱢᱮᱱᱟᱜᱼᱟ, ᱟᱨ ᱱᱚᱰᱮ ᱪᱮᱫ ᱚᱲᱟᱜ ᱵᱮᱱᱟᱜ ᱠᱟᱱᱟ ᱟᱹᱵᱤᱱᱟᱜ ᱵᱟᱲᱟᱭ ᱦᱤᱥᱟᱹᱵ ᱛᱮ? ᱱᱚᱰᱮ ᱢᱟ ᱟᱞᱮ ᱢᱟ ᱠᱚ ᱢᱟᱲᱟᱝ ᱢᱟᱠᱚ ᱢᱮᱛᱟᱫ ᱞᱮᱭᱟ, ᱱᱚᱰᱮ ᱫᱚ ᱵᱟᱭ ᱵᱮᱱᱟᱣᱟ, ᱡᱮ ᱦᱟᱱᱮ ᱦᱟᱸᱰᱮ ᱚᱱᱟ ᱞᱟᱹᱜᱤᱫ ᱛᱮ ᱵᱳᱨᱰ ᱵᱮᱱᱟᱣ ᱟᱠᱟᱱᱟ, ᱦᱟᱱᱮ ᱜᱚᱪᱚᱨ ᱡᱟᱭᱜᱟ ᱨᱮ, ᱥᱟᱦᱟ ᱨᱮ᱾ ᱟᱫᱚ ᱱᱚᱰᱮ ᱱᱚᱣᱟ ᱠᱚ ᱟᱹᱜᱩ ᱠᱮᱜᱼᱟ ᱢᱮᱱᱛᱮ ᱟᱞᱮ ᱦᱚᱸ ᱵᱟᱞᱮ ᱵᱟᱲᱟᱭ ᱞᱮᱜᱼᱟ᱾ ᱱᱤᱛᱚᱜ ᱟᱹᱜᱩ ᱠᱟᱛᱮ ᱞᱮ ᱧᱮᱞᱟ ᱱᱚᱰᱮ ᱠᱚᱞᱚᱢ ᱠᱚ ᱵᱮᱱᱟᱣ ᱟᱠᱟᱜᱼᱟ᱾ ᱟᱪᱪᱷᱟ, ᱱᱚᱰᱮ ᱫᱚ ᱚᱠᱚᱭᱟᱜ ᱵᱟᱲᱟᱭ ᱛᱮ ᱞᱟ ᱟᱠᱟᱱᱟ? ᱱᱚᱣᱟ ᱫᱚ ᱟᱠᱚ ᱟᱠᱚᱣᱟᱜ ᱵᱟᱲᱟᱭ ᱛᱮᱜᱮ ᱱᱟᱦᱟᱜ, ᱟᱠᱚ ᱛᱤᱱᱟᱹᱜ ᱦᱚᱲ ᱪᱚ ᱢᱮᱱᱟᱜ ᱠᱚᱣᱟ, ᱩᱱᱠᱩᱣᱟᱜ ᱤᱪᱪᱷᱟ ᱛᱮᱜᱮ ᱟᱠᱚ ᱠᱚ ᱵᱮᱱᱟᱣ ᱟᱠᱟᱜᱼᱟ᱾ ᱟᱠᱚ ᱫᱚ ᱱᱟᱦᱟᱜ ᱱᱚᱰᱮ ᱱᱚᱣᱟ ᱪᱟᱯᱲᱟ ᱜᱚᱨᱟᱢ ᱨᱮᱱ ᱜᱮ ᱱᱟᱦᱟᱜ ᱛᱤᱱᱟᱹᱜ ᱜᱟᱱ ᱦᱚᱲ ᱪᱚ ᱢᱮᱱᱟᱜ ᱠᱚᱣᱟ, ᱱᱚᱰᱮ ᱠᱚ ᱵᱮᱱᱟᱣ ᱦᱚᱪᱚ ᱟᱠᱟᱫ ᱠᱚᱣᱟ᱾ ᱚᱱᱟ ᱵᱷᱤᱛᱤᱨ ᱨᱮ ᱱᱟᱭᱠᱮ ᱵᱟᱲᱟᱭ ᱛᱟᱦᱮᱱ ᱪᱮ ᱵᱟᱝ? ᱱᱟᱭᱠᱮ ᱵᱟᱲᱟᱭ ᱜᱮᱭᱟᱭ᱾ ᱵᱟᱲᱟᱭ ᱜᱮᱭᱟᱭ᱾ ᱦᱮᱸ᱾ ᱟᱪᱪᱷᱟ, ᱱᱟᱭᱠᱮ ᱵᱟᱲᱟᱭ ᱜᱮᱭᱟᱭ, ᱢᱟᱱᱮ ᱢᱟᱹᱡᱷᱤ ᱵᱟᱲᱟᱭᱟᱭ ᱪᱮ ᱵᱟᱝ? ᱢᱟᱹᱡᱷᱤ ᱦᱚᱸ ᱵᱟᱲᱟᱭ ᱜᱮᱭᱟᱭ ᱱᱟᱦᱟᱜ ᱯᱟᱞᱮᱱᱚᱜ᱾ ᱢᱟᱹᱡᱷᱤ ᱦᱚᱸ ᱵᱟᱲᱟᱭ ᱜᱮᱭᱟ ᱱᱟᱦᱟᱜ, ᱦᱳᱭ᱾ ᱟᱪᱪᱷᱟ, ᱱᱚᱣᱟ ᱤᱫᱤ ᱠᱟᱛᱮ ᱫᱚ ᱫᱩᱯᱲᱩᱵ ᱦᱩᱭ ᱞᱮᱱᱟ ᱪᱮ ᱵᱟᱝ? ᱫᱩᱯᱲᱩᱵ ᱫᱚ ᱦᱩᱭ ᱞᱮᱱᱟ ᱫᱚ, ᱚᱱᱟ ᱫᱚ ᱵᱟᱠᱚ ᱥᱚᱢᱚᱨᱛᱷᱚᱱᱮᱫ ᱞᱮ, ᱢᱟᱱᱟ ᱠᱚ ᱛᱩᱞᱩᱡ ᱵᱟᱠᱚ ᱥᱚᱢᱚᱨᱛᱷᱚᱱ ᱞᱮ, ᱟᱞᱮᱭᱟᱜ ᱠᱟᱛᱷᱟ ᱵᱟᱝ ᱵᱮᱱᱟᱣ ᱜᱮᱭᱟ ᱵᱚ ᱢᱮᱱᱛᱮ ᱠᱚ ᱢᱮᱱ ᱠᱮᱫᱟ᱾ ᱟᱹᱵᱤᱱᱟᱜ ᱩᱭᱦᱟᱹᱨ ᱛᱮ ᱱᱚᱣᱟ ᱡᱟᱦᱮᱨ ᱜᱟᱲ ᱵᱷᱤᱛᱤᱨ ᱨᱮ ᱱᱚᱣᱟ ᱚᱲᱟᱜ ᱵᱮᱱᱟᱣ ᱠᱟᱱᱟ, ᱡᱟᱦᱟᱱᱟᱜ ᱡᱚᱜᱚᱱᱱᱟᱛᱷ ᱯᱤᱴᱷᱚ, ᱱᱚᱰᱮ ᱫᱚ ᱱᱚᱝᱠᱟᱱ ᱡᱤᱱᱤᱥ ᱵᱮᱱᱟᱣ ᱠᱟᱱᱟ, ᱡᱚᱜᱚᱱᱱᱟᱛᱷ ᱯᱤᱴᱷᱚ ᱢᱮᱱ ᱠᱮᱫ ᱠᱷᱟᱱ ᱫᱚ ᱱᱟᱜ ᱛᱮᱦᱮᱧ ᱫᱚ ᱚᱲᱟᱜ ᱵᱮᱱᱟᱣ ᱦᱩᱭᱮᱱ ᱯᱚᱨᱮ ᱫᱚ ᱱᱚᱰᱮ ᱫᱚ ᱡᱚᱜᱚᱱᱱᱟᱛᱷ ᱛᱮ ᱪᱤᱞᱤ ᱠᱟᱱᱟ, ᱚᱠᱟ ᱠᱷᱚᱱᱟᱜ ᱡᱚᱜᱚᱱᱱᱟᱛᱷ ᱵᱚᱸᱜᱟᱭ ᱚᱯᱮᱞᱮᱱᱟ, ᱡᱚᱜᱚᱱᱱᱟᱛᱷ ᱵᱚᱸᱜᱟ ᱟᱨ ᱪᱮᱫ ᱠᱚ, ᱪᱮᱫ ᱞᱮᱠᱟ ᱵᱚ ᱥᱮᱵᱟᱭᱟ, ᱪᱮᱫ ᱞᱮᱠᱟ ᱵᱚ ᱵᱚᱸᱜᱟ ᱟᱭᱟ, ᱪᱮᱫ ᱞᱮᱠᱟ ᱫᱚ ᱵᱟᱝᱟ, ᱚᱱᱟ ᱠᱚ ᱜᱟᱯᱟᱞᱢᱟᱨᱟᱣ ᱦᱩᱭᱩᱜᱼᱟ᱾ ᱵᱟᱵᱽᱲᱮ ᱟᱹᱜᱩ ᱠᱟᱛᱮ ᱱᱚᱰᱮ ᱵᱚᱸᱜᱟᱭᱟ, ᱱᱚᱣᱟ ᱢᱟ ᱟᱹᱰᱤ ᱴᱷᱟᱹᱣᱠᱟᱹ ᱡᱤᱱᱤᱥ ᱠᱟᱱᱟ᱾ ᱢᱮᱱᱠᱷᱟᱱ ᱱᱚᱣᱟ ᱠᱚ ᱵᱮᱥ ᱦᱩᱭᱩᱜ ᱠᱟᱱᱟ ᱪᱮ ᱵᱟᱝᱟ? ᱱᱚᱣᱟ ᱢᱟ ᱟᱞᱮ ᱦᱤᱥᱟᱹᱵ ᱛᱮᱢᱟ ᱵᱟᱭ ᱴᱷᱤᱠᱚᱜ ᱠᱟᱱ ᱜᱮᱭᱟ, ᱚᱱᱟ ᱦᱤᱥᱟᱹᱵ ᱛᱮ ᱟᱞᱮ ᱢᱟᱞᱮ ᱢᱟᱱᱟ ᱞᱮᱫ ᱜᱮᱭᱟ ᱛᱟᱦᱮᱸᱫ᱾ ᱤᱱᱟᱹᱠᱷᱟᱱ ᱵᱮᱱᱟᱣ ᱦᱚᱪᱚ ᱟᱠᱚᱣᱟ ᱪᱮ ᱵᱟᱝᱟ ᱱᱚᱰᱮ? ᱱᱚᱰᱮ ᱢᱟ ᱟᱞᱮ ᱢᱟᱞᱮ ᱵᱮᱱᱟᱣ ᱢᱟ ᱵᱟᱞᱮ ᱨᱮᱵᱮᱱ ᱠᱟᱱ ᱜᱮᱭᱟ, ᱟᱫᱚ ᱟᱯᱮ ᱫᱩᱣᱟᱨᱟ ᱛᱮᱜᱮ ᱪᱮᱫ ᱯᱮ ᱰᱤᱥᱟᱭᱤᱰ ᱟᱞᱮ ᱠᱟᱱᱟ, ᱚᱱᱟ ᱫᱚ ᱟᱯᱮ ᱜᱮ ᱱᱟᱦᱟᱜ ᱯᱮ᱾ ᱞᱟᱹᱭᱟ᱾ ᱛᱮᱦᱮᱧ ᱫᱚ ᱫᱷᱚᱨᱚᱢ ᱫᱚ, ᱱᱚᱣᱟ ᱡᱟᱦᱮᱨ ᱜᱟᱲ ᱫᱚ ᱟᱞᱮᱭᱟᱜ ᱥᱩᱢᱩᱝ ᱫᱚ ᱵᱟᱝ ᱠᱟᱱᱟ, ᱪᱮ ᱟᱯᱮᱭᱟᱜ ᱥᱩᱢᱩᱝ ᱫᱚ ᱵᱟᱝ ᱠᱟᱱᱟ᱾ ᱛᱮᱦᱮᱧ ᱫᱚ ᱥᱟᱱᱟᱢ ᱠᱷᱮᱨᱣᱟᱲ ᱠᱚᱣᱟᱜ ᱠᱟᱱᱟ, ᱥᱟᱱᱟᱢ ᱟᱹᱫᱤᱵᱟᱹᱥᱤ ᱠᱚᱣᱟᱜ ᱠᱟᱱᱟ, ᱥᱟᱱᱟᱢ ᱥᱟᱨᱱᱟ ᱫᱷᱚᱨᱚᱢ ᱦᱚᱲᱟᱜ ᱠᱟᱱᱟ᱾ ᱢᱤᱫᱴᱟᱝ ᱡᱟᱦᱮᱨ ᱨᱮ ᱡᱩᱫᱤ ᱥᱮᱸᱜᱮᱞ ᱞᱟᱜᱟᱜᱼᱟ, ᱫᱷᱟᱹᱨᱛᱤ ᱡᱟᱠᱟᱛ ᱡᱮᱜᱮᱛ ᱡᱟᱠᱟᱛ ᱡᱟᱦᱮᱨ ᱱᱟᱝ ᱨᱮ ᱥᱮᱸᱜᱮᱞ ᱞᱟᱜᱟᱜᱼᱟ᱾ ᱱᱚᱣᱟ ᱫᱚ ᱟᱹᱰᱤ ᱥᱟᱹᱨᱤᱭᱟ᱾ ᱡᱟᱦᱮᱨ ᱫᱚ ᱡᱟᱦᱮᱨ ᱥᱟᱞᱟᱜ ᱜᱚᱴᱟ ᱥᱟᱹᱜᱟᱹᱭ ᱢᱮᱱᱟᱜ, ᱜᱚᱴᱟ ᱟᱹᱛᱩ ᱨᱮᱱᱟᱜ᱾ ᱢᱮᱱᱠᱷᱟᱱ ᱡᱚᱛᱚ ᱦᱚᱲᱟᱜ ᱠᱟᱹᱢᱤ ᱠᱟᱱ ᱜᱮᱭᱟ, ᱟᱞᱮᱭᱟᱜ ᱥᱩᱢᱩᱝ ᱫᱚ ᱵᱟᱝ ᱠᱟᱱᱟ, ᱪᱮ ᱟᱯᱮᱭᱟᱜ ᱥᱩᱢᱩᱝ ᱫᱚ ᱵᱟᱝ ᱠᱟᱱᱟ᱾ ᱚᱱᱟ ᱦᱤᱥᱟᱹᱵ ᱛᱮ ᱛᱮᱦᱮᱧ ᱟᱹᱵᱤᱱ ᱡᱳᱨ ᱠᱟᱛᱮ ᱪᱮᱫ ᱵᱤᱱ ᱢᱮᱱᱟ, ᱱᱚᱣᱟ ᱡᱟᱭᱜᱟ ᱨᱮ ᱛᱮᱦᱮᱧ ᱡᱚᱜᱚᱱᱱᱟᱛᱷ ᱯᱤᱴᱷᱟᱹ ᱵᱚ ᱵᱮᱱᱟᱣ ᱦᱚᱪᱚ ᱟᱠᱚᱣᱟ ᱪᱮ ᱵᱟᱝᱟ? ᱚᱱᱟ ᱢᱟ ᱟᱞᱮ ᱦᱚᱸᱞᱮ ᱢᱮᱱᱟ, ᱵᱟᱵᱚ ᱵᱮᱱᱟᱣ ᱦᱚᱪᱚ ᱟᱠᱚᱣᱟ, ᱟᱨ ᱚᱱᱟ ᱥᱟᱶᱛᱮ ᱟᱞᱮ ᱦᱚᱸ ᱜᱚᱲᱚ ᱟᱞᱮ ᱯᱮ, ᱟᱞᱮ ᱢᱟᱞᱮ ᱢᱟᱱᱟᱭᱮᱫ ᱜᱮᱭᱟ᱾ ᱟᱯᱮ ᱜᱚᱲᱚ ᱟᱯᱮ, ᱟᱞᱮ ᱦᱚᱸ ᱜᱚᱲᱚ ᱟᱯᱮ᱾ ᱱᱤᱛᱚᱜ ᱵᱚᱱ ᱧᱮᱞᱮᱫ ᱛᱟᱦᱮᱸᱫ ᱡᱟᱦᱟᱸ ᱞᱮᱠᱟ ᱱᱚᱣᱟ ᱪᱟᱯᱲᱟ ᱜᱚᱨᱟᱢ ᱨᱮ ᱛᱮᱦᱮᱧ ᱢᱤᱫ ᱵᱳᱨᱰ ᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮ ᱛᱮᱦᱮᱧ ᱥᱤᱫᱷᱟᱹ ᱥᱚᱲᱚᱠ ᱠᱚ ᱡᱟᱦᱟᱸ STC ᱨᱮᱱᱟᱜ ᱯᱨᱳᱜᱨᱟᱢ ᱞᱮᱠᱟᱛᱮ ᱟᱨ ᱵᱟᱝᱠᱷᱟᱱ ᱛᱮᱦᱮᱧ ᱱᱚᱵᱤᱱ ᱯᱚᱴᱱᱟᱭᱮᱠ ᱡᱟᱦᱟᱸ ᱛᱤᱱᱟᱹᱜ ᱜᱮ ᱜᱚᱵᱷᱢᱮᱱᱴ ᱯᱨᱚᱡᱮᱠᱴ ᱢᱮᱱᱟᱜᱼᱟ, ᱚᱱᱟ ᱯᱨᱚᱡᱮᱠᱴ ᱛᱟᱞᱟᱛᱮ ᱪᱮᱫ ᱞᱮᱠᱟ ᱟᱹᱫᱤᱵᱟᱹᱥᱤ ᱠᱚ ᱵᱤᱠᱟᱥ ᱧᱩᱛᱩᱢ ᱛᱮ ᱵᱤᱱᱟᱥ ᱨᱮᱱᱟᱜ ᱰᱟᱦᱟᱨ ᱚᱠᱟ ᱞᱮᱠᱟᱭ ᱰᱟᱦᱟᱨᱟᱣᱮᱫ ᱠᱚᱣᱟ, ᱱᱚᱣᱟ ᱵᱚᱱ ᱧᱮᱞᱟ᱾ ᱛᱮᱦᱮᱧ ᱥᱤᱫᱷᱟᱹ ᱥᱚᱲᱚᱠ ᱵᱚᱱ ᱧᱮᱞ ᱫᱟᱲᱮᱭᱟᱜ ᱠᱟᱱᱟ ᱡᱟᱦᱟᱸ ᱢᱚ ᱳᱰᱤᱥᱟ ᱱᱚᱵᱤᱱ ᱳᱰᱤᱥᱟ᱾ ᱛᱮᱦᱮᱧ ᱳᱰᱤᱥᱟ ᱨᱮ ᱛᱮᱦᱮᱧ ᱢᱩᱠᱷᱭᱚᱢᱚᱱᱛᱨᱤ ᱱᱚᱣᱟᱭ ᱢᱮᱱᱮᱫᱼᱟ, "ଆପଣମାନେ ଖୁସି ତ, ମୁଁ ବି ଖୁସି।" ᱛᱮᱦᱮᱧ ᱟᱡᱟᱜ ᱵᱤᱠᱟᱥ ᱡᱟᱦᱟᱸ ᱵᱚᱱ ᱧᱮᱞ ᱫᱟᱲᱮᱭᱟᱜ ᱠᱟᱱᱟ ᱥᱤᱫᱷᱟᱹ ᱥᱚᱲᱚᱠ ᱛᱮᱦᱮᱧ ᱱᱚᱣᱟ ᱜᱚᱨᱟᱢ ᱨᱮ ᱡᱟᱦᱟᱸ ᱛᱤᱱᱟᱹᱜ ᱵᱚᱲᱫᱩᱱᱫᱩ ᱡᱟᱦᱟᱸ ᱵᱚᱱ ᱢᱮᱱᱮᱫᱼᱟ, ᱜᱨᱟᱢ ᱯᱚᱧᱪᱟᱭᱮᱛ ᱵᱚᱲᱫᱩᱱᱫᱩ ᱟᱨ ᱪᱟᱯᱲᱟ, ᱟᱨ ᱡᱟᱦᱟᱸ ᱨᱮ ᱱᱚᱰᱮ ᱥᱤᱫᱷᱟᱹ ᱡᱚᱭ ᱡᱚᱜᱚᱱᱱᱟᱛᱷ ᱥᱟᱢᱩᱦᱤᱠ ᱠᱮᱱᱫᱨᱚ ᱱᱤᱨᱢᱟᱬ ᱛᱮᱦᱮᱧ ᱢᱤᱫᱴᱟᱝ ᱱᱚᱝᱠᱟᱱᱟᱜ ᱯᱨᱚᱡᱮᱠᱴ ᱮ ᱟᱹᱜᱩ ᱟᱠᱟᱫᱼᱟ, ᱡᱟᱦᱟᱸ ᱠᱤ 10 ᱞᱟᱠᱷ ᱨᱮᱱᱟᱜ᱾ ᱛᱮᱦᱮᱧ ᱟᱹᱫᱤᱵᱟᱹᱥᱤ ᱠᱚ ᱟᱭᱢᱟ ᱡᱟᱭᱜᱟ ᱨᱮ ᱛᱮᱦᱮᱧ ᱠᱚᱢᱭᱩᱱᱤᱴᱤ ᱦᱚᱞ ᱦᱩᱭᱩᱜ ᱟᱨ ᱵᱟᱝ ᱡᱟᱦᱮᱨ ᱜᱟᱲ ᱮᱥᱮᱫ ᱞᱟᱹᱜᱤᱫ ᱛᱮᱦᱮᱧ 1.5 ᱞᱚᱠᱷᱚ ᱠᱷᱚᱱ 2 ᱞᱚᱠᱷᱚ ᱫᱷᱟᱹᱨᱤᱡ ᱥᱮᱠᱥᱚᱱᱚᱜ ᱠᱟᱱᱟ᱾ ᱛᱮᱦᱮᱧ ᱡᱚᱜᱚᱱᱱᱟᱛᱷ ᱢᱚᱱᱫᱤᱨ ᱛᱮᱦᱮᱧ ᱱᱤᱨᱢᱟᱬ ᱞᱟᱹᱜᱤᱫ ᱛᱮᱦᱮᱧ ᱢᱤᱫᱴᱟᱝ ᱟᱹᱛᱩ ᱨᱮ ᱛᱮᱦᱮᱧ 10 ᱞᱚᱠᱷᱚ ᱴᱟᱠᱟ ᱨᱮᱱᱟᱝ ᱥᱮᱠᱥᱚᱱ ᱵᱟᱡᱮᱴ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱵᱚᱱ ᱩᱭᱦᱟᱹᱨᱟ, ᱛᱮᱦᱮᱧ ᱵᱳᱨᱰ ᱢᱤᱫ ᱡᱟᱭᱜᱟ ᱨᱮ ᱢᱮᱱᱟᱜᱼᱟ ᱟᱨ ᱡᱟᱦᱮᱨ ᱢᱤᱫ ᱡᱟᱭᱜᱟ ᱨᱮ ᱢᱮᱱᱟᱜᱼᱟ, ᱢᱮᱱᱠᱷᱟᱱ ᱵᱳᱨᱰ ᱢᱤᱫ ᱡᱟᱭᱜᱟ ᱨᱮ ᱵᱟᱹᱭᱥᱟᱹᱣ ᱠᱟᱱᱟ, ᱠᱟᱹᱢᱤ ᱫᱩᱥᱨᱟᱹ ᱡᱟᱭᱜᱟ ᱨᱮᱵᱚᱱ ᱧᱮᱞ ᱫᱟᱲᱮᱭᱟᱜ ᱠᱟᱱᱟ᱾ ᱛᱮᱦᱮᱧ ᱱᱚᱝᱠᱟᱱᱟᱜ ᱪᱤᱛᱟᱹᱨ ᱛᱮᱦᱮᱧ ᱵᱚᱲᱫᱩᱱᱫᱩ ᱠᱷᱚᱱ ᱵᱚᱱ ᱧᱮᱞᱮᱜᱼᱟ, ᱟᱨ ᱵᱟᱝᱠᱷᱟᱱ ᱛᱮᱦᱮᱧ ᱱᱚᱣᱟ ᱪᱟᱯᱲᱳ ᱟᱹᱛᱩ ᱡᱟᱦᱟᱸ ᱢᱮᱱᱟᱜᱼᱟ ᱡᱟᱢᱫᱟ ᱵᱞᱚᱠ ᱨᱮᱱᱟᱝ, ᱛᱮᱦᱮᱧ ᱟᱹᱰᱤ ᱥᱟᱸᱜᱮ ᱛᱮᱦᱮᱧ ᱡᱟᱦᱟᱸ ᱵᱳᱨᱰ ᱨᱮ ᱥᱤᱫᱷᱟᱹ ᱥᱚᱲᱚᱠ ᱚᱞ ᱟᱠᱟᱱᱟ, 31/11/2023 ᱠᱷᱚᱱ ᱱᱚᱣᱟ ᱠᱟᱹᱢᱤ ᱚᱞᱨᱮᱰᱤ ᱟᱨᱟᱢᱵᱷᱚ ᱩᱛᱟᱹᱨ ᱟᱠᱟᱱᱟ᱾ ᱱᱚᱣᱟ ᱠᱚ ᱤᱫᱤ ᱠᱟᱛᱮ ᱢᱤᱫ ᱵᱟᱨ ᱦᱚᱲ ᱴᱷᱮᱱ ᱯᱨᱚᱛᱤᱠᱨᱤᱭᱟ ᱵᱚᱱ ᱤᱫᱤᱭᱟ᱾ ᱛᱮᱦᱮᱧ ᱱᱚᱣᱟ ᱟᱹᱛᱩ ᱜᱚᱨᱟᱢ ᱨᱮ ᱡᱟᱦᱟᱸ ᱛᱤᱱᱟᱹᱜ ᱜᱮ ᱦᱟᱲᱟᱢ ᱵᱩᱰᱷᱤ ᱟᱨ ᱵᱟᱝ ᱱᱚᱝᱠᱟ ᱜᱮ ᱡᱟᱦᱟᱸᱭ ᱜᱮ ᱵᱩᱫᱽᱫᱷᱤᱡᱤᱵᱤ ᱠᱚ ᱢᱮᱱᱟᱜ ᱠᱚᱣᱟ, ᱩᱱᱠᱩ ᱥᱟᱞᱟᱜ ᱢᱤᱫ ᱵᱟᱨ ᱠᱟᱛᱷᱟ ᱵᱚᱱ ᱜᱟᱯᱟᱞᱢᱟᱨᱟᱣᱟ᱾ ᱥᱤᱫᱷᱟᱹ ᱵᱚᱱ ᱧᱮᱞᱟ ᱛᱮᱦᱮᱧ ᱚᱠᱟ ᱞᱮᱠᱟᱱᱟᱜ ᱩᱭᱦᱟᱹᱨ ᱪᱮ ᱚᱠᱟ ᱞᱮᱠᱟᱱᱟᱜ ᱵᱷᱟᱵᱽᱱᱟ ᱤᱫᱤ ᱠᱟᱛᱮ ᱛᱮᱦᱮᱧ ᱟᱵᱚᱨᱮᱱ ᱦᱚᱲ ᱠᱚ ᱥᱤᱫᱷᱟᱹ ᱥᱚᱲᱚᱠ ᱠᱚ ᱛᱮᱦᱮᱧ ᱡᱚᱜᱚᱱᱱᱟᱛᱷ ᱢᱚᱱᱫᱤᱨ ᱵᱮᱱᱟᱣ ᱨᱮᱠᱚ ᱨᱮᱵᱮᱱ ᱟᱠᱟᱱᱟ᱾ ᱱᱚᱣᱟ ᱠᱟᱛᱷᱟ ᱠᱚ ᱤᱫᱤ ᱠᱟᱛᱮ ᱟᱹᱰᱤ ᱜᱟᱹᱦᱤᱨ ᱵᱚᱱ ᱜᱟᱞᱚᱪᱟ᱾ ᱫᱮᱞᱟ, ᱚᱱᱠᱟ ᱜᱮ ᱟᱨ ᱢᱤᱫ ᱵᱟᱨ ᱦᱚᱲ ᱱᱚᱣᱟ ᱟᱹᱛᱩ ᱨᱮᱱ ᱡᱟᱦᱟᱸ ᱢᱮᱱᱟᱜ ᱠᱚᱣᱟ, ᱱᱩᱠᱩ ᱠᱚ ᱥᱟᱞᱟᱜ ᱢᱤᱫ ᱵᱟᱨ ᱠᱟᱛᱷᱟ ᱵᱚᱱ ᱤᱫᱤᱭᱟ᱾ ᱪᱟᱯᱲᱟ ᱟᱹᱛᱩ ᱨᱮ ᱡᱟᱦᱮᱨ ᱵᱷᱤᱛᱤᱨ ᱨᱮ ᱡᱚᱭ ᱡᱚᱜᱚᱱᱱᱟᱛᱷ ᱠᱮᱱᱫᱨᱚ ᱢᱮᱱᱛᱮ ᱵᱮᱱᱟᱜ ᱠᱟᱱᱟ᱾ ᱥᱟᱭᱤᱱ ᱵᱳᱨᱰ ᱢᱤᱫ ᱥᱮᱫ ᱨᱮ ᱟᱨ ᱵᱮᱱᱟᱜ ᱠᱟᱱᱟ ᱢᱤᱫ ᱥᱮᱫ ᱨᱮ᱾ ᱱᱚᱣᱟ ᱞᱤᱧ ᱞᱟᱹᱭᱟ, ᱡᱟᱦᱮᱨ ᱞᱟ ᱰᱷᱚᱰᱟ ᱞᱮᱠᱷᱟᱱ ᱵᱟᱭ ᱵᱩᱜᱤᱭᱟ, ᱡᱟᱦᱮᱨ ᱵᱷᱤᱛᱤᱨ ᱨᱮ ᱫᱟᱨᱮ ᱢᱟᱜ ᱞᱮᱠᱷᱟᱱ ᱵᱟᱭ ᱵᱩᱜᱤᱭᱟ, ᱪᱮᱫ ᱠᱚᱪᱚ ᱮᱢᱟᱱ ᱛᱮᱢᱟᱱ ᱱᱟᱱᱟ ᱯᱤᱲᱟᱹ ᱟᱡᱟᱨ ᱵᱮᱢᱟᱨ ᱚᱰᱚᱠᱚᱜᱼᱟ᱾ ᱟᱨ ᱵᱟᱝᱠᱷᱟᱱ ᱫᱚ ᱵᱟᱯᱞᱟ ᱵᱤᱦᱟᱹ, ᱨᱮᱸᱜᱮᱡ ᱛᱮᱛᱟᱝ, ᱚᱱᱮ ᱚᱱᱠᱟᱱᱟᱜ ᱠᱚ ᱱᱟᱣᱟ ᱯᱤᱲᱟᱹ ᱦᱤᱡᱩᱜᱼᱟ᱾ ᱟᱫᱚ ᱟᱹᱞᱤᱧ ᱠᱷᱟᱴᱚ ᱛᱮᱞᱤᱧ ᱞᱟᱹᱭ ᱟᱯᱮᱭᱟ, ᱟᱹᱞᱤᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱨᱟᱭᱨᱚᱝᱯᱩᱨ ᱟᱥᱮᱠᱟ, ᱟᱹᱞᱤᱧᱟᱜ ᱧᱩᱛᱩᱢ ᱦᱩᱭᱩᱜ ᱠᱟᱱᱟ ᱥᱩᱨᱡᱚ ᱦᱮᱢᱵᱨᱚᱢ, ᱥᱳᱥᱟᱞ ᱵᱳᱨᱰ ᱪᱮᱭᱟᱨᱢᱮᱱ ᱥᱟᱶᱛᱟ ᱵᱟᱲᱟ ᱪᱟᱭᱨᱮᱛ᱾ ᱱᱚᱣᱟ ᱞᱮᱠᱟ ᱛᱮᱞᱤᱧ ᱞᱟᱹᱭ ᱟᱯᱮ ᱠᱟᱱᱟ, 2024-25 ᱵᱷᱤᱛᱤᱨ ᱨᱮᱱᱟᱜ ᱱᱩᱭ ᱫᱟᱨᱟᱭ ᱠᱟᱱ ᱥᱩᱨ ᱥᱩᱯᱩᱨ ᱵᱷᱤᱛᱤᱨ ᱨᱮ ᱥᱚᱨᱠᱟᱨ ᱱᱚᱣᱟᱭ ᱩᱭᱦᱟᱹᱨ ᱠᱟᱜ, ᱪᱤᱱᱛᱟᱹ ᱫᱷᱟᱨᱟ ᱟᱠᱟᱫ ᱡᱮ ᱦᱤᱱᱫᱩ ᱨᱟᱥᱴᱨᱚᱧ ᱵᱮᱱᱟᱣᱟ᱾ ᱦᱤᱱᱫᱩ ᱠᱚ ᱛᱤᱱᱟᱹᱜ ᱠᱚᱢ ᱜᱮᱭᱟ ᱠᱚ, ᱪᱟᱯᱲᱟ ᱟᱹᱛᱩ ᱨᱮ ᱛᱤᱱᱟᱹᱜ ᱢᱮᱱᱟᱜ ᱠᱚᱣᱟ? ᱢᱤᱫ ᱦᱚᱲ ᱪᱮ ᱵᱟᱨ ᱦᱚᱲ ᱢᱮᱱᱟᱜ ᱠᱚᱣᱟ ᱢᱮᱱᱛᱮ ᱵᱟᱲᱟᱭᱚᱜ ᱠᱟᱱᱟ᱾ ᱮᱱᱠᱷᱟᱱ ᱩᱱᱠᱩ ᱡᱩᱫᱤ ᱩᱱᱠᱩᱣᱟᱱ ᱛᱮ ᱢᱤᱫᱴᱤᱡ ᱦᱤᱱᱫᱩ ᱨᱟᱥᱴᱨᱚ ᱵᱮᱱᱟᱜᱼᱟ, ᱩᱭᱦᱟᱹᱨ ᱢᱟᱵᱚᱱ ᱪᱮᱫ ᱵᱚᱱ ᱪᱮᱠᱟ᱾ ᱱᱮ ᱦᱟᱹᱞᱤ ᱜᱮ ᱜᱟᱯᱟ ᱫᱩᱯᱲᱩᱵ ᱫᱚᱦᱚ ᱟᱠᱟᱱᱟ ᱡᱟᱢᱫᱟ ᱵᱞᱚᱠ ᱨᱮ, ᱟᱵᱚ ᱠᱷᱮᱨᱣᱟᱲ ᱠᱚ ᱵᱟᱧᱪᱟᱣ ᱞᱟᱹᱜᱤᱫ᱾ ᱥᱤᱨᱡᱚᱱ ᱠᱷᱚᱱᱟᱜ ᱟᱵᱚ ᱡᱩᱫᱤ ᱯᱩᱭᱞᱩ ᱠᱷᱚᱱᱟᱜ ᱵᱟᱹᱲᱛᱤ ᱢᱮᱱᱟᱜ ᱵᱚᱱᱟ, ᱥᱟᱸᱜᱮ ᱢᱮᱱᱟᱜ ᱵᱚᱱᱟ, ᱮᱱᱠᱷᱟᱱ ᱟᱵᱚ, ᱟᱯᱮ ᱯᱮ ᱢᱮᱱᱮᱜᱼᱟ ᱡᱚᱭ ᱡᱚᱜᱚᱱᱱᱟᱛᱷ ᱥᱟᱢᱩᱦᱤᱠ ᱠᱮᱱᱫᱨᱚ ᱚᱸᱰᱮ ᱵᱮᱱᱟᱜ ᱢᱟ, ᱵᱟᱝ ᱜᱮ᱾ ᱚᱱᱟ ᱡᱩᱫᱤ ᱵᱮᱱᱟᱜᱼᱟ, ᱚᱱᱟ ᱵᱷᱤᱛᱤᱨ ᱨᱮᱢᱟ ᱵᱟᱭ ᱵᱮᱱᱟᱜᱼᱟ, ᱚᱱᱟ ᱫᱚ ᱟᱹᱰᱤ ᱠᱮᱴᱮᱡ ᱜᱮ ᱢᱟᱱᱟ ᱜᱮᱭᱟ᱾ ᱵᱟᱝ ᱜᱮ, ᱡᱩᱫᱤ ᱵᱮᱱᱟᱜᱼᱟ, ᱟᱵᱚᱨᱤᱱ ᱢᱟᱨᱟᱝ ᱵᱩᱨᱩ ᱧᱩᱛᱩᱢ ᱛᱮ, ᱴᱷᱟᱹᱠᱨᱟᱹᱱ ᱧᱩᱛᱩᱢ ᱛᱮ ᱵᱮᱱᱟᱜ ᱢᱟ᱾ ᱟᱨ ᱱᱚᱣᱟ ᱫᱤᱠᱩ ᱧᱩᱛᱩᱢ ᱛᱮᱫᱚ ᱚᱠᱟ ᱟᱹᱛᱩ ᱨᱮᱦᱚᱸ ᱱᱚᱣᱟ ᱵᱮᱱᱟᱣ ᱞᱟᱹᱜᱤᱫ ᱟᱞᱚᱯᱮ ᱨᱤᱠᱟᱹᱭ ᱛᱟᱵᱚᱱᱟ᱾ ᱟᱨ ᱵᱟᱝ ᱵᱚᱱ ᱵᱮᱱᱟᱣ ᱦᱚᱪᱚᱣᱟᱜ᱾ ᱟᱹᱞᱤᱧ ᱫᱚ ᱱᱚᱣᱟ ᱵᱮᱱᱟᱣ ᱨᱮᱱᱟᱜ ᱫᱚ ᱱᱚᱣᱟ ᱜᱮᱞᱤᱧ ᱢᱮᱱᱮᱜᱼᱟ, ᱮᱛᱚᱦᱚᱵ ᱫᱚᱠᱚ ᱴᱷᱮᱫ ᱵᱤᱰᱟᱹᱣ ᱠᱮᱫ ᱯᱮᱭᱟ, ᱠᱚᱴᱱᱟ ᱵᱤᱰᱟᱹᱣ ᱠᱮᱫ ᱯᱮᱭᱟ ᱠᱚ᱾ ᱚᱱᱟ ᱡᱟᱦᱟᱸ ᱱᱟᱦᱟᱜ ᱡᱟᱦᱮᱨ ᱵᱟᱣᱩᱱᱰᱟᱨᱤ ᱛᱟᱨ ᱡᱟᱹᱞᱤ ᱠᱚ ᱵᱮᱱᱟᱣᱮᱫ ᱯᱮᱭᱟ, ᱱᱚᱜᱼᱚ ᱱᱟ ᱠᱟᱱᱟ ᱱᱟᱦᱟᱜ ᱵᱤᱰᱟᱹᱣ ᱫᱚ᱾ ᱱᱩᱠᱩ ᱠᱷᱮᱨᱣᱟᱲ ᱠᱚ, ᱱᱩᱠᱩ ᱥᱟᱱᱛᱟᱲ ᱠᱚ ᱪᱮᱫ ᱠᱚ ᱢᱮᱱᱮᱫᱼᱟ, ᱱᱩᱠᱩᱣᱟᱜ ᱨᱤᱭᱮᱠᱥᱚᱱ ᱛᱟᱠᱚ ᱪᱮᱫ ᱦᱤᱡᱩᱜ ᱠᱟᱱᱟ? ᱚᱸᱰᱮ ᱟᱵᱚ ᱠᱚ ᱱᱟᱦᱟᱜ ᱨᱤᱭᱮᱠᱥᱚᱱ ᱛᱟᱵᱚᱱ ᱵᱟᱭ ᱛᱟᱦᱮᱱ ᱠᱟᱱᱟ᱾ ᱥᱚᱨᱠᱟᱨ ᱴᱟᱠᱟᱭ ᱮᱢᱟᱵᱚᱱ ᱠᱟᱱᱟ, ᱟᱞᱮ ᱧᱩᱛᱩᱢ ᱛᱮ, ᱠᱷᱮᱨᱣᱟᱲ ᱧᱩᱛᱩᱢ ᱛᱮ ᱚᱱᱟ ᱵᱮᱱᱟᱜ ᱢᱟ, ᱠᱷᱮᱨᱣᱟᱲ ᱧᱩᱛᱩᱢ ᱛᱮ ᱚᱱᱟ ᱚᱱᱩᱫᱟᱱ ᱦᱤᱡᱩᱜ ᱢᱟ, ᱚᱱᱟ ᱫᱚ ᱥᱟᱯᱳᱨᱴ ᱟᱵᱚᱱ᱾ ᱟᱯᱮ ᱧᱩᱛᱩᱢ ᱛᱮ ᱚᱠᱟ ᱞᱮᱠᱟ ᱯᱮ ᱵᱮᱱᱟᱣ ᱟᱞᱮ ᱠᱟᱱᱟ? ᱚᱱᱟ ᱫᱚ ᱵᱟᱝ ᱦᱩᱭ ᱫᱟᱲᱮᱭᱟᱜᱼᱟ᱾ ᱟᱨ ᱢᱤᱫ ᱫᱤᱱ ᱦᱤᱞᱳᱜ ᱱᱚᱰᱮ ᱨᱟᱛ ᱠᱚ ᱨᱚ ᱦᱚᱪᱚ ᱵᱚᱱᱟ, ᱟᱨ ᱢᱤᱫ ᱫᱤᱱ ᱦᱤᱞᱳᱜ ᱫᱚᱥᱨᱟ ᱠᱚ ᱵᱮᱱᱟᱣ ᱦᱚᱪᱚ ᱵᱚᱱᱟ, ᱟᱨ ᱢᱤᱫ ᱫᱤᱱ ᱦᱤᱞᱳᱜ ᱱᱚᱝᱠᱟᱱ ᱟᱭᱢᱟ ᱟᱭᱢᱟ ᱞᱮᱠᱟᱱᱟᱜ ᱵᱮᱱᱟᱣ ᱵᱚᱸᱜᱟ ᱪᱮᱛᱟᱱ ᱨᱮ ᱵᱚᱸᱜᱟ ᱵᱩᱨᱩ ᱠᱚ ᱪᱟᱞᱟᱣ ᱦᱚᱪᱚ ᱵᱚᱱᱟ᱾ ᱟᱫᱚ ᱚᱱᱟ ᱫᱚ ᱱᱚᱣᱟ ᱜᱮᱞᱤᱧ ᱢᱮᱱᱮᱜᱼᱟ, ᱟᱵᱚ ᱠᱚ ᱡᱩᱢᱤᱫᱚᱜ ᱢᱟ ᱟᱨ ᱟᱵᱚᱣᱟᱜ ᱥᱟᱶᱛᱟ, ᱟᱵᱚᱣᱟᱜ ᱠᱷᱮᱨᱣᱟᱲ ᱵᱚᱝᱥᱚ ᱵᱟᱧᱪᱟᱣ ᱫᱚᱦᱚᱭ ᱢᱟᱵᱚᱱ᱾ ᱟᱨ ᱱᱚᱣᱟ ᱡᱟᱦᱟᱸ ᱥᱚᱨᱠᱟᱨᱟᱜ ᱪᱚᱠᱨᱟᱱᱛᱚ ᱪᱟᱹᱞᱩ ᱟᱠᱟᱫ, ᱱᱚᱣᱟ ᱪᱚᱠᱨᱟᱱᱛᱚ ᱨᱮ ᱡᱮᱢᱚᱱ ᱟᱞᱚᱵᱚᱱ ᱦᱟᱱᱛᱮ ᱱᱟᱛᱮ ᱢᱟ, ᱵᱷᱩᱣᱟᱹ ᱵᱩᱞᱟ ᱵᱚᱱᱟᱭ᱾ ᱱᱤᱛᱚᱜ ᱟᱹᱰᱤ ᱢᱟᱨᱟᱝ ᱜᱩᱞᱢᱟᱞ ᱦᱤᱡᱩᱜ ᱠᱟᱱᱟ, ᱱᱩᱱ ᱢᱟᱨᱟᱝ ᱵᱷᱳᱴ ᱦᱤᱡᱩᱜ ᱠᱟᱱᱟ ᱱᱟᱦᱟᱜ, ᱦᱟᱱᱛᱮ ᱱᱟᱛᱮ ᱪᱷᱤᱛᱤ ᱵᱤᱛᱤ ᱪᱟᱵᱟᱜ ᱟᱵᱚᱱ᱾ ᱱᱚᱣᱟ ᱨᱮ ᱟᱞᱚᱵᱚᱱ ᱵᱮᱵᱷᱩᱞᱩᱜ ᱢᱟ᱾ ᱵᱷᱳᱴ ᱫᱚ ᱢᱤᱫ ᱫᱤᱱ ᱟᱨ 5 ᱥᱮᱨᱢᱟ ᱠᱚ ᱫᱩᱲᱩᱵᱼᱟ᱾ ᱟᱵᱚ ᱫᱚ ᱡᱮᱜᱮᱛ ᱡᱟᱠᱟᱛ ᱠᱷᱚᱱ ᱯᱟᱹᱦᱤᱞ ᱥᱮᱫᱟᱭ ᱚᱱᱟ ᱪᱮᱫ ᱠᱚ ᱢᱮᱱᱟ, ᱚᱯᱮᱞ ᱠᱷᱚᱱᱟᱜ, ᱥᱤᱨᱡᱚᱱ ᱠᱷᱚᱱᱟᱜ ᱟᱵᱚ ᱢᱮᱱᱟᱜ ᱟᱠᱟᱫ ᱵᱚᱱᱟ, ᱟᱵᱚᱣᱟᱜ ᱥᱟᱶᱛᱟ ᱢᱮᱱᱟᱜ ᱟᱠᱟᱫ ᱛᱟᱵᱚᱱᱟ, ᱟᱵᱚᱣᱟᱜ ᱡᱟᱹᱛᱤ ᱢᱮᱱᱟᱜ ᱛᱟᱵᱚᱱᱟ, ᱟᱵᱚᱣᱟᱜ ᱫᱷᱚᱨᱚᱢ ᱢᱮᱱᱟᱜ ᱛᱟᱵᱚᱱᱟ᱾ ᱚᱱᱟ ᱤᱫᱤ ᱠᱟᱛᱮ ᱡᱚᱛᱚ ᱠᱚ ᱢᱮᱱᱚᱜᱚᱜ ᱠᱟᱱᱟ, ᱪᱮᱫ ᱞᱮᱠᱟᱛᱮ ᱡᱚᱛᱚ ᱫᱤᱱ ᱜᱮ ᱟᱵᱚᱣᱟᱜ ᱯᱟᱨᱟᱵᱽ ᱯᱩᱱᱟᱹᱭ ᱱᱮᱰᱟ ᱜᱚᱸᱰᱟ ᱨᱮᱵᱚ ᱢᱤᱫ ᱫᱤᱱ ᱛᱮᱵᱚ ᱵᱚᱸᱜᱟ ᱵᱩᱨᱩᱜ ᱢᱟ᱾ ᱟᱨ ᱱᱚᱣᱟ ᱞᱮᱠᱟᱱᱟᱜ ᱩᱭᱦᱟᱹᱨ ᱫᱷᱟᱨᱟ ᱥᱚᱨᱠᱟᱨ ᱟᱞᱚᱵᱚᱱ, ᱱᱚᱣᱟ ᱛᱟᱠ ᱜᱮ ᱟᱞᱚᱵᱚᱱ ᱮᱢᱟᱭ ᱢᱟ᱾ ᱟᱞᱮ ᱡᱩᱫᱤ ᱟᱞᱮᱢ ᱵᱮᱱᱟᱣ ᱟᱞᱮᱭᱟ, ᱟᱞᱮᱭᱟᱜ ᱠᱷᱮᱨᱣᱟᱲ ᱠᱚᱣᱟᱜ ᱧᱩᱛᱩᱢ ᱛᱮ ᱚᱱᱩᱫᱟᱱ ᱦᱤᱡᱩᱜ ᱢᱟ, ᱟᱨ ᱟᱯᱮᱭᱟᱜ ᱫᱤᱠᱩᱣᱟᱜ ᱧᱩᱛᱩᱢ ᱛᱮ ᱡᱚᱭ ᱡᱚᱜᱚᱱᱱᱟᱛᱷ, ᱡᱚᱭ ᱡᱚᱜᱚᱱᱱᱟᱛᱷ ᱦᱚᱪᱚ ᱵᱚᱱᱟ ᱠᱚ, ᱴᱷᱤᱲᱤ ᱴᱷᱤᱯᱤᱝ ᱢᱟ, ᱚᱱᱮ ᱚᱱᱠᱟ ᱵᱚᱱᱟ ᱠᱚ᱾ ᱡᱚᱭ ᱡᱚᱜᱚᱱᱱᱟᱛᱷ ᱧᱩᱛᱩᱢ ᱛᱮ ᱱᱚᱰᱮ ᱢᱤᱫᱴᱤᱡ ᱟᱨᱦᱚᱸ ᱵᱟᱹᱭ ᱵᱟᱹᱭ ᱛᱮ ᱱᱟᱦᱟᱜ ᱚᱱᱮ ᱠᱚ ᱦᱮᱡ ᱤᱫᱤᱭᱮᱱᱟ᱾ ᱟᱛᱨᱟ ᱵᱟᱣᱩᱱᱰᱟᱨᱤ ᱠᱮ ᱟᱛᱨᱟ ᱱᱤᱛᱚᱜ ᱱᱟᱦᱟᱜ ᱠᱚ ᱚᱱᱮ ᱚᱲᱟᱜ ᱠᱚ ᱵᱮᱱᱟᱣᱮᱫᱼᱟ, ᱪᱮᱫ ᱠᱚᱨᱮ ᱢᱚᱱᱫᱤᱨ ᱠᱚ ᱵᱮᱱᱟᱣ ᱵᱚᱱᱟ᱾ ᱡᱩᱫᱤ ᱚᱸᱰᱮ ᱜᱮ ᱵᱮᱱᱟᱣᱮᱱᱟ, ᱪᱮᱫ ᱦᱚᱸ ᱵᱟᱵᱚ ᱢᱮᱱ ᱞᱮᱜᱼᱟ, ᱮᱱᱠᱷᱟᱱ ᱦᱤᱡᱩᱜ ᱠᱟᱱ ᱫᱤᱱ ᱨᱮ ᱵᱷᱟᱨᱚᱛ ᱡᱟᱠᱟᱛ ᱨᱮ, ᱟᱵᱚ ᱡᱮᱜᱮᱛ ᱡᱟᱠᱟᱛ ᱨᱮ ᱱᱚᱣᱟ ᱱᱚᱝᱠᱟᱱ ᱞᱮᱠᱟᱱᱟᱜ ᱢᱚᱱᱫᱤᱨ ᱠᱚ ᱵᱮᱱᱟᱣᱟ ᱡᱚᱛᱚ ᱡᱟᱦᱮᱨ ᱨᱮ᱾ ᱟᱨ ᱢᱤᱫᱴᱟᱝ ᱠᱟᱛᱷᱟ ᱱᱚᱣᱟ ᱞᱤᱧ ᱞᱟᱹᱭ ᱟᱯᱮᱭᱟ, ᱢᱚᱱᱫᱤᱨ ᱨᱮᱫᱚ ᱵᱚᱭᱦᱟ, ᱟᱯᱮ ᱤᱱᱠᱩᱣᱟᱨᱤ ᱯᱮ, ᱡᱚᱛᱚ ᱢᱚᱱᱫᱤᱨ ᱨᱮ ᱴᱷᱮᱨ ᱧᱩᱨ ᱟᱠᱟᱱᱟ᱾ ᱟᱵᱚ ᱫᱟᱨᱮ ᱵᱩᱴᱟᱹ ᱨᱮᱵᱚ ᱵᱚᱸᱜᱟᱭᱮᱫ ᱨᱮᱦᱚᱸ ᱜᱮ ᱡᱟᱦᱮᱨ ᱨᱮ, ᱚᱠᱟ ᱡᱟᱦᱮᱨ ᱨᱮᱦᱚᱸ ᱴᱷᱮᱨ ᱜᱮ ᱵᱟᱭ ᱧᱩᱨ ᱟᱠᱟᱱᱟ᱾ ᱦᱤᱥᱟᱹᱵ ᱧᱟᱢ ᱯᱮ, ᱢᱤᱫᱴᱤᱡ ᱜᱟᱱ ᱡᱟᱦᱮᱨ ᱨᱮᱦᱚᱸ ᱵᱟᱭ ᱧᱩᱨ ᱟᱠᱟᱱ ᱛᱟᱵᱚᱱ᱾ ᱮᱱᱠᱷᱟᱱ ᱟᱵᱚᱨᱮᱱ ᱵᱚᱸᱜᱟ ᱵᱩᱨᱩ ᱛᱤᱱᱟᱹᱜ ᱠᱚ ᱥᱚᱛᱚᱜᱼᱟ, ᱛᱤᱱᱟᱹᱜ ᱠᱮᱴᱮᱡ ᱟᱠᱚ ᱛᱟᱵᱚᱱ, ᱤᱱᱟᱹᱜ ᱩᱭᱦᱟᱹᱨ ᱫᱚᱦᱚ ᱠᱟᱛᱮ ᱵᱚᱱ ᱪᱟᱞᱟᱜ᱾ ᱟᱨ ᱱᱩᱠᱩ ᱮᱴᱟᱜ ᱦᱚᱲ ᱨᱮᱱ ᱱᱚᱰᱮ ᱵᱚᱸᱜᱟ ᱵᱩᱨᱩ ᱠᱚ ᱥᱟᱢᱵᱟᱣ ᱟᱵᱚᱱ ᱠᱟᱱᱟ, ᱮᱴᱟᱜ ᱦᱚᱲ ᱨᱮᱱ ᱵᱚᱸᱜᱟ ᱵᱩᱨᱩ ᱛᱮᱵᱚᱱ ᱟᱵᱚ ᱞᱚᱵᱷᱟᱜ ᱠᱟᱱᱟ ᱵᱚᱱ, ᱮᱴᱟᱜ ᱦᱚᱲᱟᱜ ᱴᱟᱠᱟ ᱛᱮᱵᱚᱱ ᱞᱚᱵᱷᱟᱜ ᱠᱟᱱᱟ᱾ ᱵᱟᱝᱜᱮ, ᱡᱩᱫᱤ ᱟᱢ ᱮᱢᱚᱜ ᱥᱟᱱᱟᱭᱮᱫ ᱢᱮᱭᱟ ᱥᱚᱨᱠᱟᱨ, ᱳᱰᱤᱥᱟ ᱥᱚᱨᱠᱟᱨ, ᱵᱷᱟᱨᱚᱛ ᱥᱚᱨᱠᱟᱨ ᱮᱢᱚᱜ ᱥᱟᱱᱟᱭᱮᱫ ᱢᱮᱭᱟ, ᱥᱚᱛᱚᱱᱛᱨᱚ ᱟᱞᱮ ᱠᱷᱮᱨᱣᱟᱲ ᱧᱩᱛᱩᱢ ᱛᱮ, ᱥᱟᱱᱛᱟᱲ ᱥᱚᱢᱟᱡᱽ ᱧᱩᱛᱩᱢ ᱛᱮ ᱟᱢ ᱢᱤᱫᱴᱤᱡ ᱚᱱᱩᱫᱟᱱ ᱮᱢᱟ ᱞᱮᱢ᱾ ᱚᱱᱟ ᱡᱚᱭ ᱡᱚᱜᱚᱱᱱᱟᱛᱷ ᱫᱚ ᱪᱮᱫ ᱮᱢ ᱚᱱᱩᱫᱟᱱ ᱮᱢ ᱮᱢᱟ ᱞᱮ ᱠᱟᱱᱟ? ᱟᱞᱮᱭᱟᱜ ᱥᱚᱢᱟᱡᱽ ᱨᱮᱜᱮ ᱵᱟᱹᱪᱩᱜ ᱟᱹᱱᱤᱡ᱾ ᱟᱫᱚ ᱱᱤᱱᱟᱹᱜ ᱜᱮᱞᱤᱧ ᱢᱮᱱᱟ, ᱚᱠᱛᱚ ᱦᱚᱸ ᱠᱷᱟᱴᱚ ᱜᱮᱭᱟ᱾ ᱢᱟ ᱟᱫᱚ ᱱᱚᱝᱠᱟ ᱫᱩᱯᱩᱲᱩᱵ ᱜᱮ ᱫᱩᱯᱩᱲᱩᱵ ᱢᱟ᱾ ᱟᱹᱞᱤᱧ ᱫᱚ ᱱᱚᱣᱟ ᱡᱟᱦᱟᱱᱟᱜ ᱪᱟᱯᱲᱟ ᱟᱹᱛᱩ ᱨᱮᱱᱟᱜ ᱠᱟᱹᱢᱤ ᱦᱚᱨᱟ ᱪᱟᱹᱞᱩᱜ ᱠᱟᱱᱟ, ᱱᱚᱣᱟ ᱫᱚ ᱟᱹᱰᱤ ᱛᱮᱫ ᱜᱮ ᱱᱟᱜ ᱢᱟᱱᱟ ᱜᱮᱭᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱛᱮᱦᱮᱧ ᱱᱮᱰᱮ ᱥᱩᱢᱩᱝ ᱠᱟᱛᱷᱟ ᱫᱚ ᱵᱟᱝ ᱠᱟᱱᱟ, ᱳᱰᱤᱥᱟ ᱥᱟᱨᱟ ᱯᱟᱞᱮᱱ ᱚᱠᱚᱭ ᱠᱚ ᱤᱭᱩᱴᱩᱵᱽ ᱠᱚᱨᱮ ᱯᱮ ᱧᱮᱞ ᱵᱟᱲᱟ ᱟᱠᱟᱫ ᱞᱤᱧ ᱠᱷᱟᱱ, ᱟᱹᱞᱤᱧ ᱟᱹᱰᱤ ᱜᱟᱱ ᱡᱟᱦᱮᱨ ᱞᱤᱧ ᱥᱮᱴᱮᱨ ᱟᱠᱟᱱᱟ᱾ ᱡᱟᱦᱟᱸ ᱠᱚᱨᱮ ᱠᱚ ᱨᱮᱡᱮᱫ ᱵᱚᱱᱟ, ᱡᱟᱦᱟᱸ ᱠᱚᱨᱮ ᱠᱚ ᱨᱟᱹᱯᱩᱫᱮᱜᱼᱟ, ᱚᱱᱟ ᱡᱟᱭᱜᱟ ᱠᱚᱨᱮ ᱞᱤᱧ ᱥᱮᱴᱮᱨ ᱟᱠᱟᱱᱟ᱾ ᱯᱩᱞᱤᱥ ᱠᱚ ᱥᱟᱞᱟᱜ ᱞᱮ ᱛᱟᱯᱟᱢ ᱟᱠᱟᱱᱟ, ᱯᱩᱞᱤᱥ ᱠᱚᱣᱟᱜ ᱜᱮᱴ ᱠᱚ ᱴᱷᱮᱞᱟᱣ ᱨᱟᱹᱯᱩᱫ ᱟᱠᱟᱫᱼᱟ᱾ ᱚᱱᱠᱟ ᱠᱟᱛᱮ ᱦᱚᱸ ᱦᱩᱭ ᱟᱠᱟᱱᱟ᱾ ᱟᱫᱚ ᱚᱱᱟ ᱡᱩᱫᱤ ᱟᱵᱚ ᱵᱟᱵᱚᱱ ᱫᱚᱲᱦᱚᱜᱼᱟ, ᱮᱱᱠᱷᱟᱱ ᱟᱵᱚ ᱫᱚ ᱱᱚᱝᱠᱟ ᱛᱮᱜᱮ ᱠᱚ ᱢᱩᱪᱟᱹᱫ ᱵᱚᱱᱟ᱾ ᱟᱫᱚ ᱤᱱᱟᱹᱜ ᱢᱮᱱ ᱠᱟᱛᱮ ᱜᱮ ᱢᱟ ᱡᱚᱛᱚ ᱠᱚ ᱡᱚᱦᱟᱨ᱾ ᱪᱤᱨ ᱨᱮ ᱛᱮᱦᱮᱧ ᱱᱟᱦᱟᱜ ᱡᱟᱦᱟᱸ ᱜᱟᱞᱚᱪ ᱨᱮ ᱟᱵᱚ ᱵᱚᱱ ᱧᱮᱞ ᱠᱮᱜᱼᱟ ᱡᱮ ᱵᱟᱝᱟ ᱥᱟᱹᱨᱤᱜᱮ ᱟᱭᱢᱟ ᱯᱟᱨᱜᱟᱱᱟ ᱜᱚᱢᱠᱮ ᱛᱮᱠᱚ, ᱢᱟᱹᱡᱷᱤ ᱛᱮᱠᱚ, ᱱᱚᱣᱟ ᱥᱩᱨ ᱯᱩᱲᱥᱤ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱱᱟᱭᱠᱮ ᱠᱚᱠᱚ ᱦᱮᱡ ᱥᱮᱴᱮᱨ ᱞᱮᱱᱟ, ᱱᱩᱠᱩ ᱢᱤᱢᱤᱫᱴᱟᱝ ᱛᱮᱠᱚ ᱞᱟᱹᱭ ᱠᱮᱜᱼᱟ ᱡᱮ ᱵᱟᱝᱟ ᱱᱚᱣᱟ ᱡᱟᱭᱜᱟ ᱨᱮ ᱟᱵᱚ ᱡᱚᱜᱚᱱᱱᱟᱛᱷ ᱯᱤᱴᱷᱟᱹ ᱫᱚ ᱵᱮᱱᱟᱣ ᱮᱠᱟᱞ ᱜᱮ ᱞᱟᱹᱠᱛᱤ ᱵᱟᱝ ᱠᱟᱱᱟ ᱟᱨ ᱵᱟᱭ ᱵᱮᱱᱟᱜᱼᱟ ᱢᱮᱱᱛᱮ ᱴᱷᱟᱹᱣᱠᱟᱹ ᱠᱟᱱᱟ᱾ ᱵᱟᱹᱠᱤ ᱫᱩᱠ ᱨᱮᱱᱟᱜ ᱠᱟᱛᱷᱟ ᱢᱤᱫᱴᱟᱝ ᱵᱩᱡᱷᱟᱹᱜᱼᱟ ᱡᱮ ᱵᱟᱝᱟ ᱪᱟᱯᱲᱟ ᱜᱚᱨᱟᱢ ᱨᱮᱱ ᱛᱮᱦᱮᱧ ᱱᱟᱭᱠᱮ ᱵᱟᱵᱟ ᱟᱨ ᱢᱟᱹᱡᱷᱤ ᱵᱟᱵᱟ ᱛᱟᱹᱠᱤᱱ ᱵᱟᱝᱠᱤᱱ ᱥᱩᱨ ᱞᱮᱱᱟ, ᱩᱱᱠᱤᱱ ᱠᱷᱚᱵᱚᱨ ᱧᱟᱢ ᱠᱟᱛᱮ ᱨᱮᱦᱚᱸ ᱱᱚᱰᱮ ᱟᱭᱢᱟ ᱦᱚᱲ ᱠᱚ ᱦᱮᱡ ᱞᱮᱱᱟ᱾ ᱱᱚᱣᱟ ᱢᱤᱫᱴᱟᱝ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱚᱣᱟ ᱡᱩᱫᱤ ᱛᱮᱦᱮᱧ ᱱᱚᱣᱟ ᱴᱷᱟᱹᱣᱠᱟᱹ ᱠᱟᱱᱟ, ᱡᱩᱫᱤ ᱦᱤᱡᱩᱜ ᱠᱟᱱ ᱫᱤᱱ ᱨᱮ ᱮᱱ ᱨᱮᱦᱚᱸ ᱵᱮᱱᱟᱜᱼᱟ, ᱤᱱᱟᱹᱠᱷᱟᱱ ᱡᱟᱦᱟᱸᱭ ᱠᱚᱠᱚ ᱵᱮᱱᱟᱣ ᱦᱚᱪᱚᱜᱼᱟ, ᱫᱟᱭᱟ ᱠᱟᱛᱮ ᱱᱚᱣᱟ ᱵᱷᱤᱡᱩᱣᱟᱞ ᱠᱷᱚᱱᱟᱜ ᱟᱹᱞᱤᱧ ᱥᱟᱶᱛᱟ ᱥᱟᱜᱟᱲ ᱯᱟᱥᱴᱟ ᱥᱮᱱ ᱠᱷᱚᱱᱟᱜ ᱱᱚᱣᱟ ᱞᱤᱧ ᱱᱮᱦᱚᱨᱚᱜ ᱠᱟᱱᱟ ᱡᱮ ᱵᱟᱝᱟ ᱥᱟᱹᱨᱤᱜᱮ ᱛᱮᱦᱮᱧ ᱚᱱᱟ ᱡᱟᱭᱜᱟ ᱨᱮ ᱡᱟᱦᱮᱨ ᱵᱷᱤᱛᱤᱨ ᱨᱮ ᱡᱚᱜᱚᱱᱱᱟᱛᱷ ᱯᱤᱴᱷᱟᱹ ᱫᱚ ᱟᱞᱚ ᱵᱚ ᱵᱮᱱᱟᱣ ᱢᱟ᱾ ᱟᱨ ᱮᱴᱟᱜ ᱥᱮᱫ ᱨᱮᱦᱚᱸ ᱡᱚᱜᱚᱱᱱᱟᱛᱷ ᱯᱤᱴᱷᱟᱹ ᱧᱩᱛᱩᱢ ᱛᱮᱫᱚ ᱡᱮᱦᱮᱛᱩ ᱟᱵᱚ ᱟᱹᱛᱩ ᱫᱤᱥᱚᱢ ᱠᱚᱫᱚ ᱛᱮᱸᱜᱮᱱ ᱟᱹᱛᱩ ᱫᱤᱥᱚᱢ ᱠᱟᱱᱟ, ᱱᱚᱰᱮ ᱫᱚ ᱮᱠᱟᱞ ᱞᱟᱹᱠᱛᱤ ᱜᱮ ᱵᱟᱹᱪᱩᱜ ᱟᱹᱱᱤᱡ, ᱵᱟᱝ ᱵᱮᱱᱟᱣ ᱞᱮᱠᱷᱟᱱ ᱜᱮ ᱱᱟᱯᱟᱭᱚᱜᱼᱟ᱾ ᱟᱨ ᱡᱩᱫᱤ ᱵᱚ ᱵᱮᱱᱟᱣ ᱩᱛᱟᱹᱨᱟ, ᱤᱱᱟᱹᱠᱷᱟᱱ ᱢᱟ ᱚᱠᱚᱭ ᱦᱚᱸ ᱪᱮᱫ ᱦᱚᱸ ᱵᱟᱵᱚ ᱪᱮᱠᱟ ᱫᱟᱲᱮᱭᱟᱠᱚ᱾ ᱪᱮ ᱟᱹᱞᱤᱧ ᱞᱤᱧ ᱢᱮᱱᱮᱫ ᱨᱮᱦᱚᱸ ᱱᱟᱜ ᱟᱯᱮ ᱵᱮᱱᱟᱣ ᱩᱛᱟᱹᱨᱟᱯᱮ, ᱟᱯᱮ ᱡᱟᱦᱟᱸ ᱛᱤᱱᱟᱹᱜ ᱵᱮᱱᱟᱣ ᱠᱚᱯᱮ ᱟᱬᱜᱚ ᱟᱠᱟᱱᱟ, ᱤᱱᱟᱹᱠᱷᱟᱱ ᱢᱟ ᱟᱹᱞᱤᱧ ᱢᱟ ᱵᱟᱹᱞᱤᱧ ᱰᱷᱟᱠᱟ, ᱟᱹᱞᱤᱧ ᱞᱤᱧ ᱵᱟᱫᱽᱫᱷᱚᱜ ᱠᱟᱱᱟ᱾ ᱛᱮᱦᱮᱧ ᱟᱹᱞᱤᱧ ᱱᱚᱣᱟ ᱠᱚ ᱨᱚᱲ ᱞᱟᱹᱜᱤᱫ ᱞᱤᱧ ᱵᱚᱲᱦᱮᱜ ᱠᱟᱱᱟ ᱡᱮ ᱵᱟᱝᱟ ᱛᱮᱦᱮᱧ ᱟᱹᱛᱩᱜ ᱠᱟᱱᱟ ᱟᱵᱚᱣᱟᱜ ᱡᱟᱹᱛᱤ ᱥᱟᱶᱛᱟ, ᱟᱹᱛᱩᱜ ᱠᱟᱱᱟ ᱟᱵᱚᱣᱟᱜ ᱫᱷᱚᱨᱚᱢ, ᱟᱹᱛᱩᱜ ᱠᱟᱱᱟ ᱟᱵᱚᱣᱟᱜ ᱞᱟᱭᱼᱞᱟᱠᱪᱟᱨ᱾ ᱛᱮᱦᱮᱧ ᱱᱚᱣᱟ ᱠᱚ ᱵᱟᱧᱪᱟᱣ ᱫᱚᱦᱚ ᱞᱟᱹᱜᱤᱫ ᱟᱹᱞᱤᱧ ᱞᱤᱧ ᱵᱟᱫᱽᱫᱷᱚᱜ ᱠᱟᱱᱟ ᱡᱮ ᱵᱟᱝᱟ ᱥᱟᱹᱨᱤᱜᱮ ᱚᱱᱟ ᱠᱚᱫᱚ ᱮᱠᱟᱞ ᱞᱟᱹᱠᱛᱤ ᱵᱟᱝ ᱠᱟᱱᱟ᱾ ᱟᱵᱚ ᱛᱮᱦᱮᱧ ᱟᱹᱛᱩ ᱟᱹᱛᱩ ᱨᱮ ᱡᱟᱦᱟᱸ ᱵᱚ ᱯᱟᱹᱪᱨᱤᱭᱮᱜᱼᱟ, ᱱᱚᱣᱟ ᱢᱤᱫᱴᱟᱝ ᱠᱟᱛᱷᱟ ᱨᱮ ᱢᱮᱱᱟᱜᱼᱟ ᱡᱮ ᱵᱟᱝᱟ ᱟᱵᱚ ᱡᱚᱛᱚ ᱠᱷᱟᱹᱱᱴᱤ ᱥᱟᱱᱛᱟᱲ ᱵᱚᱸᱜᱟᱭᱟᱵᱚ ᱡᱟᱱᱛᱟᱲ, ᱟᱨ ᱥᱮᱨᱢᱟ ᱡᱟᱹᱲᱤ ᱵᱟᱝᱠᱷᱟᱱ ᱫᱚ ᱛᱚᱣᱟ ᱫᱟᱜ ᱵᱚ ᱫᱩᱞ ᱦᱟᱱᱛᱟᱲ᱾ ᱢᱮᱱᱟᱜ ᱛᱟᱵᱚ ᱱᱤᱨᱚᱲ ᱢᱩᱪᱨᱤ, ᱵᱚᱸᱜᱟᱭᱟᱵᱚ ᱱᱤᱨᱟᱹᱲ ᱥᱩᱠᱨᱤ, ᱦᱩᱭᱟᱹ ᱦᱩᱭᱟᱹ ᱡᱟᱦᱮᱨ ᱜᱟᱲ ᱫᱚ ᱢᱚᱴᱷᱮ ᱵᱟᱵᱚ ᱯᱟᱹᱪᱨᱤ᱾ ᱱᱚᱝᱠᱟᱱ ᱠᱟᱛᱷᱟ ᱢᱮᱱᱟᱜᱼᱟ᱾ ᱮᱱ ᱨᱮᱦᱚᱸ ᱛᱩᱞᱩᱡ ᱛᱮ ᱟᱵᱚ ᱵᱚ ᱡᱟᱦᱮᱨ ᱜᱟᱲ ᱵᱚ ᱯᱟᱹᱪᱨᱤᱭᱮᱜᱼᱟ, ᱯᱟᱹᱪᱨᱤᱭᱮᱜᱼᱟ ᱵᱚ, ᱚᱱᱟ ᱥᱟᱶᱛᱮ ᱟᱨᱦᱚᱸ ᱚᱸᱰᱮ ᱠᱚ ᱪᱷᱟᱛ ᱟᱵᱚᱱ ᱠᱟᱱᱟ᱾ ᱱᱚᱣᱟ ᱢᱤᱫᱴᱟᱝ ᱱᱚᱝᱠᱟᱛᱮ ᱵᱟᱹᱭ ᱵᱟᱹᱭ ᱛᱮ ᱟᱵᱚ ᱦᱤᱱᱫᱩᱠᱚᱨᱚᱱ ᱤᱫᱤ ᱨᱮᱱᱟᱝ ᱱᱚᱣᱟ ᱫᱚᱠᱚ ᱵᱮᱱᱟᱣ ᱩᱛᱟᱹᱨ ᱟᱠᱟᱫ ᱵᱚᱱᱟ᱾ ᱟᱨ ᱱᱚᱣᱟ ᱫᱚ ᱟᱹᱰᱤ ᱱᱤᱥᱴᱟᱹ ᱜᱮᱭᱟ᱾ ᱡᱟᱦᱟᱸ ᱛᱤᱱᱟᱹᱝ ᱡᱟᱦᱮᱨ ᱜᱮ ᱡᱩᱫᱤ ᱠᱚ ᱯᱟᱹᱪᱨᱤ ᱠᱮᱜᱼᱟ, ᱚᱱᱟ ᱡᱟᱭᱜᱟ ᱨᱮᱫᱚ ᱠᱟᱹᱡ ᱠᱟᱹᱡ ᱛᱮᱠᱚ ᱪᱷᱟᱛᱟ, ᱪᱷᱟᱛ ᱠᱟᱛᱮ ᱟᱨᱦᱚᱸ ᱮᱴᱟᱜᱟᱜ ᱯᱨᱚᱡᱮᱠᱴ ᱠᱚ ᱜᱤᱰᱤᱭᱟ᱾ ᱪᱮᱫᱟᱜ ᱥᱮ ᱛᱮᱦᱮᱧ ᱡᱩᱫᱤ ᱟᱵᱚ ᱚᱱᱟ ᱵᱚᱱ ᱧᱮᱞ ᱠᱮᱜᱼᱟ ᱡᱮ ᱵᱟᱝ ᱚᱱᱟ ᱨᱮᱱᱟᱝ ᱜᱮ ᱩᱫᱟᱦᱚᱨᱚᱱ ᱢᱤᱫ ᱫᱤᱱ ᱦᱤᱞᱳᱜ ᱵᱮᱱᱟᱜᱼᱟ, ᱡᱮ ᱵᱟᱝᱟ ᱩᱱ ᱥᱚᱢᱚᱭ ᱚᱱᱟ ᱯᱨᱚᱡᱮᱠᱴ ᱠᱟᱹᱢᱤ ᱞᱮᱱᱟ, ᱪᱮᱫᱟᱜ ᱱᱤᱛᱚᱜ ᱱᱚᱣᱟ ᱯᱨᱚᱡᱮᱠᱴ ᱵᱟᱭ ᱠᱟᱹᱢᱤᱜᱼᱟ ᱢᱮᱱᱛᱮ ᱟᱵᱚᱣᱟᱜ ᱡᱟᱦᱮᱨ ᱜᱟᱲ ᱱᱟᱢᱚ ᱱᱤᱥᱟᱱ ᱱᱚᱜ ᱨᱮᱱᱟᱝ ᱱᱚᱣᱟ ᱢᱤᱫᱴᱟᱝ ᱟᱹᱰᱤ ᱢᱟᱨᱟᱝ ᱦᱤᱱᱫᱩᱠᱚᱨᱚᱱ ᱨᱮᱱᱟᱝ ᱢᱤᱫᱴᱟᱝ ᱟᱹᱰᱤ ᱢᱟᱨᱟᱝ ᱥᱟᱡᱮᱥ ᱠᱟᱱᱟ᱾ ᱱᱚᱣᱟ ᱫᱚ ᱟᱹᱰᱤ ᱩᱭᱦᱟᱹᱨ ᱪᱤᱱᱛᱟᱹ ᱨᱮᱱᱟᱝ ᱠᱟᱛᱷᱟ ᱠᱟᱱᱟ᱾ ᱛᱮᱦᱮᱧ ᱫᱚ ᱟᱵᱚ ᱫᱚ ᱵᱚᱸᱜᱟ ᱵᱩᱨᱩ ᱛᱷᱟᱱ ᱨᱮᱫᱚ ᱦᱩᱱᱟᱹᱝ ᱥᱚᱨᱠᱟᱨ ᱯᱟᱥᱴᱟ ᱥᱮᱱ ᱠᱷᱚᱱ ᱫᱚ ᱠᱟᱹᱢᱤ ᱟᱞᱚ ᱦᱩᱭᱩᱜ ᱢᱟ, ᱟᱠᱚ ᱞᱮᱠᱟ ᱫᱚ ᱟᱞᱚ ᱦᱩᱭᱩᱜ ᱢᱟ᱾ ᱟᱵᱚ ᱞᱮᱠᱟ ᱡᱩᱫᱤ ᱡᱟᱦᱟᱸ ᱞᱮᱠᱟ ᱟᱵᱚ ᱞᱮᱠᱟᱱᱟᱜ ᱢᱮᱱᱟᱜᱼᱟ, ᱟᱵᱚᱣᱟᱜ ᱩᱭᱦᱟᱹᱨ ᱛᱮ ᱡᱟᱦᱟᱸ ᱛᱤᱱᱟᱹᱜ ᱠᱟᱹᱢᱤ ᱦᱩᱭᱩᱜᱼᱟ, ᱚᱱᱟ ᱠᱚᱫᱚ ᱦᱩᱭ ᱦᱚᱪᱚᱱᱚᱜ ᱨᱮᱦᱚᱸ ᱪᱮᱫ ᱦᱚᱸ ᱵᱟᱝ ᱠᱟᱱᱟ᱾ ᱛᱚᱵᱮ ᱠᱷᱟᱱ ᱛᱮᱦᱮᱧ ᱱᱚᱣᱟ ᱜᱮ ᱴᱷᱟᱹᱣᱠᱟᱹ ᱟᱠᱟᱱᱟ ᱡᱮ ᱵᱟᱝᱟ, ᱚᱱᱟ ᱡᱟᱭᱜᱟ ᱨᱮᱫᱚ ᱱᱟᱜ ᱵᱟᱭ ᱦᱩᱭᱩᱜᱼᱟ᱾ ᱟᱨ ᱡᱩᱫᱤ ᱵᱤ ᱦᱩᱭ ᱩᱛᱟᱹᱨᱚᱜ ᱠᱷᱟᱱ ᱢᱟ ᱪᱮᱫ ᱦᱚᱸ ᱵᱟᱝ ᱠᱟᱱᱟ᱾ ᱵᱟᱹᱠᱤ ᱢᱟᱱᱟ ᱟᱠᱟᱫ ᱠᱚᱣᱟ ᱱᱟᱦᱟᱜ ᱵᱚ, ᱡᱟᱦᱟᱸ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱮᱱ ᱜᱚᱢᱠᱮ ᱠᱚᱦᱚᱸ ᱠᱚ ᱦᱮᱡ ᱞᱮᱱᱟ ᱟᱨ ᱯᱟᱨᱜᱟᱱᱟ ᱜᱚᱢᱠᱮ ᱠᱚᱦᱚᱸ ᱠᱚ ᱦᱮᱡ ᱞᱮᱱᱟ᱾ ᱱᱩᱠᱩ ᱠᱚ ᱦᱚᱛᱮᱛᱮ ᱯᱷᱤᱞᱰ ᱠᱚᱨᱮ ᱡᱟᱦᱟᱸ ᱛᱤᱱᱟᱹᱜ ᱠᱚ ᱡᱟᱨᱣᱟ ᱞᱮᱱᱟ, ᱢᱟᱱᱟ ᱟᱠᱟᱱᱟ ᱠᱚ ᱚᱞᱨᱮᱰᱤ, ᱚᱱᱟ ᱡᱟᱭᱜᱟ ᱨᱮᱫᱚ ᱟᱞᱚ ᱦᱩᱭᱩᱜ ᱢᱟ ᱢᱮᱱᱛᱮ᱾ ᱟᱨ ᱡᱩᱫᱤ ᱚᱱᱟ ᱯᱚᱨᱮ ᱦᱚᱸ ᱦᱩᱭᱩᱜᱼᱟ, ᱤᱱᱟᱹ ᱠᱷᱟᱱ ᱫᱚ ᱱᱟᱦᱟᱜ ᱟᱨᱚ ᱫᱩᱥᱨᱟᱹ ᱵᱟᱨ ᱱᱚᱝᱠᱟ ᱜᱮ ᱡᱟᱦᱟᱸ ᱛᱤᱱᱟᱹᱜ ᱜᱮ ᱵᱷᱤᱰᱤᱭᱳ ᱧᱮᱞ ᱠᱟᱛᱮᱫ ᱵᱚ ᱥᱮ ᱦᱮᱡ ᱥᱮᱴᱮᱨ ᱟᱠᱟᱱᱟ ᱵᱚ, ᱡᱟᱦᱟᱸ ᱵᱷᱤᱰᱤᱭᱳ ᱞᱤᱧ ᱟᱲᱟᱜ ᱞᱮᱜᱼᱟ ᱢᱟᱲᱟᱝ, ᱟᱭᱢᱟ ᱥᱟᱨᱦᱟᱣ᱾ ᱚᱱᱟ ᱥᱟᱶᱛᱮ ᱡᱩᱫᱤ ᱟᱨᱦᱚᱸ ᱡᱩᱫᱤ ᱠᱚ ᱪᱮᱫ ᱯᱨᱚᱡᱮᱠᱴ ᱠᱟᱹᱢᱤᱭᱮᱫ ᱜᱮᱭᱟ, ᱤᱱᱟᱹ ᱠᱷᱟᱱ ᱟᱨ ᱫᱚᱦᱲᱟ ᱦᱤᱡᱩᱜ ᱠᱟᱱ ᱫᱤᱱ ᱨᱮ ᱥᱟᱱᱟᱢ ᱠᱚᱣᱟᱜ ᱦᱚᱛᱮ ᱛᱮᱜᱮ ᱠᱟᱹᱢᱤ ᱦᱚᱨᱟ ᱵᱚ ᱟᱠᱚᱴᱟ ᱢᱮᱱᱛᱮ ᱟᱹᱞᱤᱧ ᱞᱤᱧ ᱱᱮᱦᱚᱨᱚᱜ ᱠᱟᱱᱟ᱾ ᱢᱟ ᱛᱚᱵᱮ ᱥᱟᱱᱟᱢ ᱠᱚᱜᱮ ᱥᱟᱶᱛᱟ ᱥᱟᱜᱟᱲ ᱪᱮᱱᱮᱞ ᱯᱟᱥᱴᱟ ᱥᱮᱱ ᱠᱷᱚᱱᱟᱜ ᱡᱚᱦᱟᱨ᱾